ᱱᱤᱛᱚᱜ ᱡᱟᱦᱟᱸ ᱵᱚᱱ ᱧᱮᱞᱮᱜᱼᱟ ᱟᱱᱫᱳᱞᱚᱱ, ᱡᱟᱦᱟᱸ ᱥᱮᱫᱟᱭ ᱦᱩᱭ ᱞᱮᱱᱟ ᱢᱤᱫ ᱯᱨᱚᱠᱟᱨ ᱟᱱᱫᱳᱞᱚᱱ, ᱪᱮᱫ ᱩᱱ ᱡᱚᱦᱚᱜ ᱫᱚ ᱛᱟᱦᱮᱸ ᱠᱟᱱᱟ ᱥᱤᱫᱷᱟᱹ ᱜᱚᱡ ᱠᱚᱣᱟ ᱵᱚᱱ ᱟᱨ ᱵᱟᱠᱷᱟᱱ ᱵᱚᱱ ᱜᱩᱡᱩᱜᱼᱟ᱾ ᱚᱱᱟ ᱟᱱᱫᱳᱞᱚᱱ ᱛᱟᱦᱮᱸ ᱠᱟᱱᱟ, ᱜᱚᱡ ᱠᱚᱣᱟ ᱵᱚᱱ ᱟᱨ ᱵᱟᱠᱷᱟᱱ ᱵᱚᱱ ᱜᱩᱡᱩᱜᱼᱟ᱾ ᱥᱤᱫᱩ ᱛᱤᱞᱠᱟᱹ ᱢᱟᱹᱡᱷᱤ ᱛᱟᱠᱚ ᱪᱮᱫ ᱞᱮᱠᱟ ᱠᱚ ᱞᱟᱹᱲᱦᱟᱹᱭ ᱞᱮᱱᱟ, ᱚᱱᱟ ᱫᱚ ᱵᱟᱝ ᱵᱚ ᱢᱮᱱ ᱠᱮᱭᱟ᱾ ᱢᱮᱱᱠᱷᱟᱱ ᱥᱤᱫᱩ ᱠᱟᱹᱱᱦᱩ ᱛᱟᱠᱚᱣᱟᱜ ᱫᱷᱟᱹᱨᱛᱤ ᱨᱮ ᱥᱮᱱ ᱠᱟᱛᱮ ᱱᱚᱣᱟ ᱵᱟᱲᱟᱭᱮᱱᱟ ᱡᱮ ᱡᱟᱦᱟᱸ ᱛᱤᱱᱟᱹᱜ ᱥᱟᱱᱛᱟᱲ ᱠᱚ ᱛᱟᱦᱮᱸ ᱠᱟᱱᱟ, ᱩᱱᱠᱩ ᱠᱚ ᱦᱮᱞᱟᱣ ᱮᱱᱟ, ᱦᱟᱱᱛᱮ ᱠᱷᱚᱱ ᱵᱟᱱᱫᱩᱠ ᱛᱮᱠᱚ ᱴᱩᱴᱤᱭᱮᱫ ᱠᱚᱣᱟ, ᱱᱚᱛᱮ ᱠᱷᱚᱱ ᱟᱜᱼᱥᱟᱨ ᱠᱚ ᱛᱮᱨᱟᱝ ᱮᱜᱼᱟ, ᱩᱱᱠᱩᱣᱟᱜ ᱠᱚᱲᱟᱢ ᱨᱮ ᱵᱟᱡᱟᱜ ᱠᱟᱱᱟ, ᱜᱩᱡᱩᱜ ᱠᱟᱱᱟ ᱠᱚ, ᱚᱠᱚᱭ ᱦᱚᱸ ᱛᱟᱭᱚᱢ ᱥᱮᱫ ᱫᱚ ᱵᱟᱠᱚ ᱫᱟᱹᱲ ᱨᱩᱣᱟᱹᱲ ᱞᱮᱱᱟ᱾ ᱡᱟᱦᱟᱸ ᱛᱤᱱᱟᱹᱜ ᱠᱚ ᱜᱚᱡ ᱞᱮᱱᱟ, ᱡᱚᱛᱚ ᱦᱚᱲᱟᱜ ᱠᱚᱲᱟᱢ ᱨᱮ ᱜᱩᱞᱤ ᱫᱚ ᱵᱟᱡᱟᱣ ᱞᱮᱱᱟ, ᱚᱠᱚᱭᱟᱜ ᱫᱮᱭᱟ ᱨᱮᱦᱚᱸ ᱵᱟᱭ ᱵᱟᱡᱟᱣ ᱞᱮᱱᱟ᱾ ᱢᱮᱱᱠᱷᱟᱱ ᱡᱟᱦᱟᱸ ᱛᱤᱱᱟᱹᱜ ᱠᱚ ᱜᱚᱡ ᱦᱚᱪᱚ ᱟᱠᱟᱱᱟ ᱥᱟᱨ, ᱡᱚᱛᱚ ᱩᱱᱠᱩᱣᱟᱜ ᱫᱮᱭᱟ ᱨᱮ ᱥᱟᱨ ᱫᱚ ᱵᱟᱡᱟᱣ ᱞᱮᱱ ᱛᱟᱦᱮᱸᱫ, ᱩᱱᱠᱩ ᱫᱚ ᱵᱚᱛᱚᱨ ᱛᱮᱠᱚ ᱫᱟᱹᱲᱮᱫ ᱛᱟᱦᱮᱸᱫ᱾ ᱡᱟᱵ ᱛᱟᱠ ᱢᱤᱢᱤᱫᱴᱟᱝ ᱟᱵᱚᱨᱮᱱ ᱦᱚᱲ ᱟᱹᱣᱨᱤ ᱠᱚ ᱜᱩᱡᱩᱜᱼᱟ, ᱩᱱ ᱦᱟᱹᱵᱤᱡ ᱢᱟᱲᱟᱝ ᱥᱮᱫ ᱠᱚ ᱛᱟᱲᱟᱢ ᱟᱠᱟᱜᱼᱟ᱾ ᱢᱤᱫ ᱫᱤᱱ ᱵᱟᱨᱥᱤᱧ ᱫᱚ ᱵᱟᱝᱟ, 5-6 ᱥᱮᱨᱢᱟ ᱞᱟᱹᱲᱦᱟᱹᱭ ᱪᱟᱞᱟᱣ ᱟᱠᱟᱱᱟ᱾ ᱥᱤᱧ ᱧᱤᱫᱟᱹ ᱠᱚ ᱵᱮᱱᱟᱣᱮᱫᱼᱟ ᱱᱟᱛᱮ ᱟᱜᱼᱥᱟᱨ, ᱟᱨ ᱦᱟᱱᱛᱮ ᱞᱟᱹᱲᱦᱟᱹᱭ ᱛᱩᱯᱩᱫ ᱠᱚ ᱚᱰᱚᱠᱚᱜ ᱠᱟᱱᱟ ᱵᱩᱨᱩ ᱠᱷᱚᱱ᱾ ᱩᱱᱠᱩ ᱦᱚᱸᱠᱚ ᱟᱪᱚᱢᱵᱷᱤᱛ ᱮᱱᱟ, ᱚᱠᱟ ᱠᱷᱚᱱ ᱱᱚᱝᱠᱟ ᱦᱩᱭᱩᱜ ᱠᱟᱱᱟ, ᱪᱮᱫ ᱫᱟᱲᱮ ᱛᱮ? ᱩᱱ ᱡᱚᱠᱷᱚᱱ ᱢᱟᱹᱡᱷᱤ ᱯᱟᱨᱜᱟᱱᱟ ᱵᱚᱸᱜᱟ ᱵᱩᱨᱩᱣᱟᱜ ᱫᱟᱲᱮ ᱜᱮ ᱛᱟᱦᱮᱸ ᱠᱟᱱᱟ᱾ ᱮᱱᱠᱷᱟᱱ ᱱᱚᱜᱼᱚᱭ ᱡᱮ ᱟᱵᱚᱣᱟᱜ ᱞᱟᱹᱲᱦᱟᱹᱭ ᱨᱮᱭᱟᱜ ᱩᱱ ᱡᱚᱦᱚᱜᱟᱜ, ᱩᱱᱠᱩ ᱫᱚ ᱵᱟᱠᱚ ᱩᱭᱦᱟᱹᱨ ᱞᱮᱫᱼᱟ ᱡᱮ ᱟᱞᱮ ᱞᱮ ᱵᱟᱧᱪᱟᱜᱼᱟ᱾ ᱵᱟᱧᱪᱟᱜ ᱞᱟᱹᱜᱤᱫ ᱫᱚ ᱵᱟᱠᱚ ᱞᱟᱹᱲᱦᱟᱹᱭ ᱞᱮᱱᱟ, ᱜᱚᱡ ᱟᱨ ᱜᱩᱡᱩᱜ ᱞᱟᱹᱜᱤᱫ ᱠᱚ ᱞᱟᱹᱲᱦᱟᱹᱭ ᱞᱮᱱᱟ᱾ ᱢᱮᱱᱠᱷᱟᱱ ᱱᱤᱛᱚᱜ ᱫᱚ ᱞᱟᱹᱲᱦᱟᱹᱭ ᱨᱮᱭᱟᱜ ᱥᱴᱟᱭᱤᱞ ᱪᱮᱧᱡᱽ ᱦᱩᱭᱩᱜᱼᱟ᱾ ᱱᱤᱛᱚᱜ ᱫᱚ ᱜᱚᱡ ᱞᱟᱹᱜᱤᱫ ᱦᱚᱸ ᱵᱟᱝ ᱟᱨ ᱜᱩᱡᱩᱜ ᱞᱟᱹᱜᱤᱫ ᱦᱚᱸ ᱵᱟᱝ, ᱱᱤᱛᱚᱜ ᱫᱚ ᱵᱟᱧᱪᱟᱜ ᱞᱟᱹᱜᱤᱫ ᱥᱩᱢᱩᱝ ᱵᱚ ᱞᱟᱹᱲᱦᱟᱹᱭᱟ᱾ ᱮᱱᱠᱷᱟᱱ ᱚᱱᱟ ᱵᱟᱧᱪᱟᱜ ᱞᱟᱹᱜᱤᱫ ᱥᱩᱢᱩᱝ ᱫᱚ ᱟᱜᱼᱥᱟᱨ ᱠᱟᱹᱯᱤ ᱦᱚᱸ ᱵᱟᱭ ᱫᱚᱨᱠᱟᱨᱚᱜᱼᱟ᱾ ᱥᱤᱨᱯ ᱟᱵᱚ ᱫᱚ ᱱᱤᱛᱚᱜ ᱫᱚ ᱵᱩᱫᱽᱫᱷᱤ ᱨᱮᱭᱟᱜ ᱦᱟᱹᱛᱭᱟᱹᱨ ᱫᱚᱨᱠᱟᱨᱚᱜᱼᱟ᱾ ᱡᱟᱦᱟᱸ ᱟᱵᱚᱣᱟᱜ ᱦᱚᱠ ᱟᱹᱭᱫᱟᱹᱨᱤ ᱢᱮᱱᱟᱜᱼᱟ, ᱡᱟᱦᱟᱸ ᱩᱱᱠᱩ ᱥᱤᱫᱩ ᱠᱟᱹᱱᱦᱩ ᱛᱤᱞᱠᱟᱹ ᱢᱟᱹᱡᱷᱤ ᱠᱚ ᱟᱵᱚ ᱠᱚ ᱮᱢ ᱦᱚᱴᱚ ᱟᱠᱟᱫ ᱵᱚᱱᱟ, ᱩᱱᱠᱩ ᱠᱚ ᱡᱤᱛᱠᱟᱹᱨ ᱠᱟᱛᱮ ᱚᱱᱟ ᱚᱨᱡᱚ ᱠᱚ ᱡᱚ ᱵᱟᱦᱟ ᱦᱚᱪᱚ ᱟᱠᱟᱫᱼᱟ, ᱚᱱᱟ ᱟᱵᱚ ᱚᱱᱟ ᱵᱟᱲᱟᱭ ᱫᱚᱨᱠᱟᱨ ᱠᱟᱱᱟ᱾ ᱱᱤᱛᱚᱜ 100 ᱥᱟᱞ ᱦᱩᱭᱱᱟ, ᱟᱵᱚ ᱱᱤᱛᱚᱜ ᱵᱚ ᱪᱮᱸᱜᱷᱟᱜ ᱠᱟᱱᱟ, ᱱᱤᱛᱚᱜ ᱵᱚ ᱵᱟᱲᱟᱭ ᱠᱟᱱᱟ᱾ ᱪᱮᱫ ᱞᱟᱹᱜᱤᱫ? ᱪᱮᱫᱟᱜ ᱥᱮ ᱟᱵᱚᱨᱮᱱ ᱢᱟᱲᱟᱝ ᱠᱚ ᱵᱟᱵᱟ ᱛᱟᱠᱚ ᱱᱚᱣᱟ ᱜᱮ ᱵᱟᱠᱚ ᱪᱟᱨᱪᱟ ᱞᱟᱜᱼᱟ᱾ ᱚᱠᱟ ᱨᱮᱠᱚ ᱫᱩᱯᱲᱩᱵ ᱠᱟᱱᱟ, ᱡᱟᱦᱟᱸ ᱨᱮ ᱵᱟᱨᱭᱟ ᱟᱹᱛᱩ ᱨᱮᱱᱟᱜ ᱢᱟᱹᱡᱷᱤ ᱢᱚᱬᱮ ᱦᱚᱲ ᱵᱟᱠᱚ ᱜᱟᱯᱟᱱ ᱠᱟᱱᱟ, ᱱᱮᱭᱟᱜ ᱠᱟᱱᱟ ᱠᱚ, ᱚᱸᱰᱮ ᱠᱚ ᱫᱩᱲᱩᱵ ᱠᱟᱱᱟ᱾ ᱚᱠᱚᱭ ᱚᱠᱟ ᱨᱤᱱᱤᱡ ᱵᱟᱹᱦᱩ ᱠᱩᱲᱤ ᱟᱸᱜᱤᱨ ᱠᱮᱫᱮᱭᱟ, ᱚᱸᱰᱮ ᱠᱚ ᱫᱩᱲᱩᱵ ᱠᱟᱱᱟ᱾ ᱚᱠᱚᱭ ᱚᱠᱟᱨᱮ ᱡᱟᱶᱟᱭᱮᱱᱟᱭ ᱵᱟᱨᱭᱟ ᱯᱮᱭᱟ ᱮᱨᱟ ᱪᱮᱛᱟᱱ ᱨᱮ, ᱩᱱᱤ ᱴᱷᱮᱱ ᱚᱱᱟ ᱫᱩᱯᱲᱩᱵ ᱨᱮᱠᱚ ᱡᱟᱨᱣᱟᱜ ᱠᱟᱱᱟ᱾ ᱢᱮᱱᱠᱷᱟᱱ ᱛᱤᱥ ᱦᱚᱸ ᱱᱚᱝᱠᱟ ᱡᱟᱨᱣᱟ ᱠᱟᱛᱮ ᱵᱟᱠᱚ ᱜᱟᱞᱢᱟᱨᱟᱣ ᱞᱟᱜᱼᱟ ᱡᱮ ᱟᱹᱫᱤᱢ ᱠᱚ ᱪᱤᱠᱟ ᱵᱚ ᱞᱟᱦᱟᱜᱼᱟ, ᱟᱵᱚᱣᱟᱜ ᱨᱟᱭᱨᱤᱛ ᱟᱹᱨᱤᱪᱟᱹᱞᱤ ᱪᱮᱫ ᱞᱮᱠᱟᱨᱮ ᱫᱚᱲᱦᱚ ᱛᱟᱦᱮᱱᱟ᱾ ᱩᱱ ᱚᱵᱚᱛ ᱨᱮᱠᱚ ᱜᱟᱞᱢᱟᱨᱟᱣ ᱞᱟᱜᱼᱟ, ᱡᱟᱦᱟᱸ ᱛᱤᱥ ᱠᱚ ᱪᱟᱞᱟᱜ ᱛᱟᱦᱮᱱᱟ ᱟᱡᱚᱫᱤᱭᱟᱹ ᱥᱮᱸᱫᱽᱨᱟ, ᱡᱟᱦᱟᱸ ᱛᱤᱥ ᱫᱚᱞᱢᱟ ᱵᱩᱨᱩ ᱥᱮᱸᱫᱽᱨᱟ, ᱡᱟᱦᱟᱸ ᱛᱤᱥ ᱦᱟᱡᱟᱨᱤᱵᱟᱜᱽ ᱨᱮᱭᱟᱜ ᱢᱟᱨᱟᱝ ᱵᱩᱨᱩ ᱥᱮᱸᱫᱽᱨᱟ, ᱚᱱᱟ ᱥᱮᱸᱫᱽᱨᱟ ᱴᱟᱺᱰᱤ ᱨᱮᱠᱚ ᱜᱟᱞᱢᱟᱨᱟᱣ ᱛᱟᱦᱮᱸᱫ ᱫᱤᱥᱩᱣᱟᱹ ᱠᱚ᱾ ᱢᱮᱱᱠᱷᱟᱱ ᱚᱱᱟ ᱥᱮᱸᱫᱽᱨᱟ ᱦᱚᱸ ᱱᱤᱛᱚᱜ ᱵᱚ ᱚᱠᱟ ᱵᱚ ᱪᱟᱞᱟᱜ ᱠᱟᱱᱟ ᱥᱮ? ᱟᱵᱚ ᱵᱚ ᱢᱮᱱᱟ ᱡᱮ ᱢᱟᱹᱡᱷᱤ ᱯᱟᱨᱜᱟᱱᱟ ᱢᱟᱦᱟᱞᱮ ᱢᱮᱱᱮᱫᱼᱟᱭ, ᱟᱵᱚᱣᱟᱜ ᱥᱚᱢᱟᱡᱽ ᱵᱮᱵᱚᱥᱛᱷᱟᱭ ᱢᱮᱱᱮᱫᱼᱟ ᱡᱮ ᱯᱨᱚᱛᱮᱠ ᱚᱲᱟᱜ ᱨᱮ ᱟᱜ, ᱥᱟᱨ, ᱠᱟᱹᱯᱤ, ᱵᱩᱰᱤᱭᱟᱹ, ᱛᱟᱨᱣᱟᱲᱮ ᱫᱚᱦᱚᱭ ᱢᱟ᱾ 2 ᱥᱮᱨᱢᱟ ᱦᱩᱭᱱᱟ ᱱᱚᱣᱟ ᱠᱟᱛᱷᱟ ᱜᱟᱨᱟᱫ ᱜᱟᱨᱟᱫ ᱜᱚᱴᱟ ᱢᱮᱱᱚᱜ ᱠᱟᱱᱟ, ᱢᱮᱱᱠᱷᱟᱱ ᱚᱠᱚᱭ ᱦᱚᱸ ᱵᱟᱠᱚ ᱟᱸᱡᱚᱢᱮᱫᱼᱟ᱾ ᱱᱟ ᱠᱤᱨᱤᱧ ᱠᱟᱛᱮ ᱠᱚ ᱫᱚᱦᱚᱭᱮᱫ, ᱱᱟ ᱵᱮᱱᱟᱣ ᱠᱟᱛᱮ ᱠᱚ ᱫᱚᱦᱚᱭᱮᱫ᱾ ᱵᱟᱯᱞᱟᱜ ᱠᱟᱱᱟ ᱠᱚ, ᱡᱟᱦᱟᱱᱟᱜ ᱜᱮ ᱫᱟᱜ ᱵᱟᱯᱞᱟ ᱦᱩᱭᱩᱜ ᱠᱟᱱᱟ, ᱪᱮ ᱮᱢᱟᱱ ᱵᱟᱯᱞᱟ ᱦᱩᱭᱩᱜ ᱠᱟᱱᱟ, ᱪᱮ ᱡᱟᱦᱟᱱᱟᱜ ᱜᱮ ᱠᱟᱫᱚᱦᱟᱴᱤ ᱦᱩᱭᱩᱜ ᱠᱟᱱᱟ, ᱦᱟᱹᱱᱤ ᱱᱟᱹᱭ ᱚᱲᱟᱜ ᱠᱷᱚᱱ ᱟᱜ ᱥᱟᱨ ᱟᱹᱜᱩ ᱠᱟᱛᱮ ᱠᱚ ᱯᱩᱨᱟᱹᱣᱮᱫᱼᱟ᱾ ᱞᱟᱡᱟ ᱯᱟᱲᱟ ᱨᱮᱭᱟᱜ ᱠᱟᱛᱷᱟ᱾ ᱛᱮᱦᱮᱧ ᱚᱱᱟ ᱟᱜ ᱥᱟᱨ ᱫᱚ ᱟᱵᱚᱣᱟᱜ, ᱵᱩᱰᱤᱭᱟᱹ ᱠᱟᱹᱯᱤ ᱪᱷᱩᱨᱤ ᱫᱚ ᱟᱵᱚᱣᱟᱜ, ᱛᱟᱨᱣᱟᱲᱮ ᱵᱟᱹᱨᱪᱷᱤ ᱫᱚ ᱟᱵᱚᱣᱟᱜ, ᱚᱱᱟ ᱫᱚ ᱫᱷᱚᱨᱚᱢ ᱨᱮᱭᱟᱜ ᱫᱟᱲᱮ ᱠᱟᱱᱟ, ᱚᱱᱟ ᱫᱚ ᱫᱷᱚᱨᱚᱢ ᱨᱮᱭᱟᱜ ᱥᱟᱯᱟᱵ ᱠᱟᱱᱟ᱾ ᱡᱮ ᱚᱱᱟ ᱠᱟᱛᱮ ᱵᱟᱵᱚ ᱞᱟᱹᱲᱦᱟᱹᱭᱟ, ᱚᱱᱠᱟᱱ ᱠᱟᱛᱷᱟ ᱵᱟᱝ ᱠᱟᱱᱟ᱾ ᱛᱮᱦᱮᱧ ᱚᱱᱟ ᱟᱵᱚᱨᱮᱱ ᱦᱟᱯᱲᱟᱢ ᱠᱚ ᱡᱟᱦᱟᱸ ᱠᱚ ᱵᱮᱱᱟᱣ ᱦᱚᱴᱚ ᱟᱠᱟᱫ ᱦᱚᱨ ᱰᱟᱦᱟᱨ, ᱩᱱᱟᱹᱜ ᱥᱚᱛᱟ, ᱩᱱᱟᱹᱜ ᱥᱟᱹᱨᱤᱭᱟ᱾ ᱟᱢ ᱡᱟᱦᱟᱸ ᱜᱮ ᱨᱤᱥᱟᱨᱪ ᱢᱮ, ᱡᱟᱦᱟᱸᱭ ᱠᱚᱠᱚ ᱟᱵᱚᱨᱮᱱ ᱠᱚ ᱥᱳᱫᱷᱠᱟᱨᱛᱟ ᱵᱮᱱᱟᱜ ᱠᱟᱱᱟ ᱠᱚ ᱠᱚᱲᱟ ᱠᱚ, ᱵᱟᱠᱷᱟᱱ ᱠᱚ ᱨᱤᱥᱟᱨᱪ ᱢᱟ ᱡᱮ ᱟᱵᱚᱣᱟᱜ ᱥᱚᱢᱟᱡᱽ ᱨᱮᱱᱟᱜ ᱡᱟᱦᱟᱸ ᱤᱱᱯᱷᱨᱟᱥᱴᱨᱟᱠᱪᱟᱨ ᱢᱮᱱᱟᱜᱼᱟ, ᱢᱟᱱᱮ ᱡᱟᱦᱟᱸ ᱛᱟᱵᱚᱱ ᱟᱵᱚᱣᱟᱜ ᱢᱮᱱᱟᱜ ᱛᱟᱵᱚᱱᱟ, ᱚᱱᱠᱟ ᱫᱚ ᱚᱠᱟ ᱥᱚᱢᱟᱡᱽ ᱨᱮᱦᱚᱸ ᱵᱟᱝ, ᱚᱠᱟ ᱥᱚᱢᱟᱡᱽ ᱨᱮᱦᱚᱸ ᱵᱟᱢ ᱧᱟᱢᱟ᱾ ᱟᱵᱚᱣᱟᱜ ᱡᱚᱛᱚᱣᱟᱜ ᱵᱷᱟᱹᱜᱤᱫᱟᱨᱤ ᱢᱮᱱᱟᱜᱼᱟ, ᱡᱚᱛᱚ ᱦᱚᱲᱟᱜ ᱵᱷᱟᱹᱜᱤᱫᱟᱨᱤ ᱢᱮᱱᱟᱜᱼᱟ ᱥᱚᱢᱟᱡᱽ ᱨᱮ ᱠᱟᱹᱢᱤ ᱞᱟᱹᱜᱤᱫ, ᱢᱮᱱᱠᱷᱟᱱ ᱵᱟᱵᱚ ᱠᱟᱹᱢᱤ ᱠᱟᱱᱟ᱾ ᱛᱮᱦᱮᱧ ᱚᱞ ᱯᱟᱲᱦᱟᱜ ᱠᱟᱱᱟ ᱠᱚ ᱟᱨ ᱟᱯᱟᱱ ᱟᱹᱯᱤᱱ ᱮᱨᱟ ᱩᱨᱩ ᱞᱟᱹᱜᱤᱫ, ᱚᱲᱟᱜ ᱞᱟᱹᱜᱤᱫ, ᱤᱱᱟᱹᱜ ᱦᱟᱹᱵᱤᱡ ᱨᱮᱜᱮ ᱠᱚ ᱛᱟᱦᱮᱱ ᱠᱟᱱᱟ᱾ ᱚᱱᱟ ᱟᱢ ᱡᱟᱦᱟᱸ ᱠᱷᱚᱱ ᱚᱱᱟᱢ ᱧᱟᱢᱮᱜᱼᱟ, ᱚᱱᱟ ᱟᱢ ᱥᱚᱢᱟᱡᱽ ᱨᱮ ᱠᱟᱹᱡ ᱫᱷᱟᱨᱟ ᱮᱢ ᱨᱩᱣᱟᱹᱲ ᱠᱟᱜ ᱢᱮ, ᱯᱮ ᱵᱮᱠ ᱠᱟᱹᱡ ᱫᱷᱟᱨᱟ ᱟᱢ ᱦᱟᱞᱟ ᱠᱟᱜ ᱢᱮ, ᱢᱮᱱᱠᱷᱟᱱ ᱚᱱᱟ ᱵᱟᱵᱚ ᱠᱟᱹᱢᱤ ᱠᱟᱱᱟ᱾ ᱠᱟᱹᱴᱤᱡ ᱠᱟᱹᱴᱤᱡ ᱦᱚᱸ ᱡᱩᱫᱤ ᱡᱟᱦᱟᱸ ᱟᱵᱚ ᱱᱤᱛᱚᱜ ᱵᱚ ᱩᱭᱦᱟᱹᱨᱮᱜᱼᱟ, ᱠᱟᱹᱴᱤᱡ ᱠᱟᱹᱴᱤᱡ ᱵᱚ ᱮᱢᱮᱜᱼᱟ ᱥᱚᱢᱚᱭ ᱟᱨ ᱵᱚ ᱩᱭᱦᱟᱹᱨᱮᱜᱼᱟ ᱥᱚᱢᱟᱡᱽ ᱞᱟᱹᱜᱤᱫ, ᱱᱚᱝᱠᱟ ᱜᱮ ᱡᱩᱫᱤ ᱜᱚᱴᱟ ᱡᱚᱛᱚ ᱦᱚᱲ ᱵᱚ ᱩᱭᱦᱟᱹᱨ ᱦᱚᱪᱚ ᱫᱟᱲᱮᱭᱟᱠᱚᱣᱟ ᱟᱨ ᱠᱚ ᱩᱭᱦᱟᱹᱨᱟ, ᱮᱱᱠᱷᱟᱱ ᱥᱚᱢᱟᱡᱽ ᱞᱟᱦᱟ ᱞᱟᱹᱜᱤᱫ ᱫᱚ ᱥᱚᱢᱚᱭ ᱫᱚ ᱵᱟᱭ ᱞᱟᱜᱟᱜᱼᱟ᱾ ᱡᱩᱢᱤᱫ ᱞᱟᱹᱜᱤᱫ ᱥᱚᱢᱚᱭ ᱫᱚ ᱵᱟᱹᱱᱩᱜᱼᱟ᱾ ᱟᱵᱚ ᱫᱚ ᱡᱩᱢᱤᱫ ᱜᱮᱭᱟ ᱵᱚᱱ, ᱟᱵᱚ ᱫᱚ ᱵᱟᱵᱚ ᱪᱷᱤᱛᱤᱨ ᱵᱤᱛᱤᱨᱟ᱾ ᱟᱵᱚ ᱫᱚ ᱦᱟᱴ ᱯᱟᱛᱟ ᱨᱮ ᱟᱨ ᱵᱚᱞ ᱮᱱᱮᱡ ᱨᱮ ᱚᱸᱰᱮ ᱡᱩᱢᱤᱫ ᱢᱮᱱᱟᱜ ᱵᱚᱱᱟ᱾ ᱢᱮᱱᱠᱷᱟᱱ ᱚᱱᱟ ᱡᱩᱢᱤᱫ ᱚᱠᱟ ᱥᱮᱫ ᱛᱟᱵᱚᱱ ᱵᱚᱦᱮᱞ ᱪᱟᱞᱟᱜ ᱠᱟᱱᱟ, ᱚᱱᱟ ᱵᱟᱵᱚ ᱴᱷᱤᱠᱟᱹᱭᱮᱫᱼᱟ᱾ ᱞᱩᱜᱩᱵᱩᱨᱩ ᱨᱮ 4 ᱞᱟᱠᱷ 5 ᱞᱟᱠᱷ ᱦᱚᱲ ᱠᱚ ᱡᱟᱨᱣᱟᱜᱼᱟ, ᱢᱮᱱᱠᱷᱟᱱ ᱪᱮᱫ ᱦᱚᱸ ᱚᱸᱰᱮ ᱠᱷᱚᱱ ᱢᱤᱫᱴᱤᱡ ᱤᱭᱟᱹ ᱜᱮ ᱵᱟᱭ ᱚᱰᱚᱠᱚᱜᱼᱟ, ᱜᱷᱳᱥᱱᱟ ᱜᱮ ᱵᱟᱭ ᱦᱩᱭᱩᱜᱼᱟ, ᱯᱨᱚᱥᱛᱟᱵ ᱵᱟᱭ ᱯᱟᱨᱤᱛᱚᱜᱼᱟ᱾ ᱪᱮᱫ ᱠᱚ ᱠᱟᱹᱢᱤᱭᱟ ᱫᱤᱥᱚᱢ ᱦᱚᱲ? ᱥᱮᱱᱚᱜ ᱠᱟᱱᱟ ᱠᱚ ᱡᱚᱢ ᱧᱩ ᱨᱟᱹᱥᱠᱟᱹ ᱯᱤᱠᱱᱤᱠ ᱞᱮᱠᱟ, ᱟᱨᱦᱚᱸ ᱠᱚ ᱦᱤᱡᱩᱜ ᱠᱟᱱᱟ᱾ ᱱᱮᱛᱟᱨ ᱢᱟ ᱟᱨᱦᱚᱸ ᱱᱚᱝᱠᱟ ᱦᱚᱸ ᱧᱮᱞᱚᱜ ᱠᱟᱱᱟ ᱡᱮ ᱚᱱᱟ ᱢᱤᱫ ᱥᱮᱨᱢᱟ ᱞᱮ ᱛᱟᱦᱮᱸᱭᱮᱱᱟ, ᱟᱫᱚ ᱫᱷᱟᱨᱮ ᱫᱷᱟᱨᱮ ᱠᱚ ᱥᱮᱫ ᱞᱮ ᱧᱮᱞᱮᱫ ᱠᱚᱣᱟ ᱠᱚᱲᱟ ᱠᱩᱲᱤ ᱱᱚᱝᱠᱟ ᱠᱚ ᱡᱩᱵᱩᱫ ᱡᱩᱵᱩᱫ ᱟᱠᱟᱱᱟ, ᱚᱸᱰᱮ ᱫᱚ ᱢᱟᱱᱮ ᱵᱚᱸᱜᱟ ᱵᱩᱨᱩ ᱠᱚ ᱪᱟᱞᱟᱣ ᱟᱠᱟᱱᱟ ᱪᱮ ᱚᱠᱟ ᱢᱟᱱᱮ ᱥᱤᱞᱫᱟᱹ ᱯᱟᱛᱟ ᱠᱚ ᱪᱟᱞᱟᱣ ᱟᱠᱟᱱᱟ, ᱚᱱᱠᱟ ᱩᱛᱟᱹᱨ ᱟᱠᱟᱱᱟ᱾ ᱢᱮᱱᱠᱷᱟᱱ ᱟᱵᱚ ᱧᱮᱞ ᱢᱟ, ᱟᱵᱚ ᱜᱩᱨᱩ ᱠᱚᱣᱟᱜ ᱠᱟᱛᱷᱟ ᱦᱚᱸ ᱵᱟᱵᱚ ᱟᱸᱡᱚᱢᱟ᱾ ᱡᱟᱦᱟᱸ ᱠᱚ ᱢᱮᱱᱟ ᱡᱩᱫᱤ ᱡᱟᱦᱟᱸᱭ ᱠᱟᱹᱡ ᱰᱷᱮᱨ ᱜᱷᱟᱹᱲᱤᱡ ᱤᱭᱟᱹ ᱧᱚᱜ ᱵᱷᱟᱥᱚᱱ ᱧᱚᱜᱮᱜᱼᱟᱭ, ᱵᱮᱠᱠᱷᱟᱭᱮᱜᱼᱟᱭ ᱪᱮ ᱯᱨᱚᱵᱚᱪᱚᱱᱮᱜᱼᱟᱭ, ᱮᱱᱠᱷᱟᱱ ᱩᱱᱤ ᱦᱩᱴᱤᱝ ᱞᱟᱹᱜᱤᱫ ᱟᱨᱦᱚᱸ ᱵᱚᱨᱚᱝ ᱵᱚ ᱦᱟᱱᱟ ᱱᱟᱣᱟ ᱵᱚ ᱢᱮᱱᱟ᱾ ᱢᱮᱱᱠᱷᱟᱱ ᱩᱱᱤ ᱛᱤᱱᱟᱹᱜ ᱵᱮᱥ ᱠᱟᱛᱷᱟᱭ ᱢᱮᱱᱟ, ᱚᱱᱟ ᱫᱚ ᱵᱟᱵᱚ ᱟᱸᱡᱚᱢᱟ᱾ ᱟᱨ ᱩᱱᱟᱹᱜ ᱥᱟᱦᱟᱱ ᱥᱚᱠᱛᱤ ᱦᱚᱸ ᱵᱟᱹᱱᱩᱜ ᱛᱟᱵᱚᱱᱟ᱾ ᱟᱨ ᱩᱱᱠᱩ ᱡᱟᱦᱟᱸᱭ ᱪᱷᱟᱹᱛᱤᱠ ᱠᱚ, ᱩᱱᱠᱩ ᱧᱮᱞ ᱠᱚᱵᱤᱱ, ᱥᱤᱧ ᱧᱤᱫᱟᱹ ᱠᱚ ᱫᱩᱲᱩᱵ ᱠᱚᱜ ᱜᱮᱭᱟ, ᱡᱟᱦᱟᱸᱭ ᱜᱩᱨᱩ ᱠᱟᱱᱟᱭ ᱩᱱᱤᱭᱟᱜ ᱠᱟᱛᱷᱟ ᱠᱚ ᱟᱸᱡᱚᱢᱟ᱾ ᱢᱮᱱᱠᱷᱟᱱ ᱪᱮᱫ ᱞᱟᱹᱜᱤᱫ? ᱜᱩᱨᱩ ᱵᱷᱤᱛᱛᱤᱠ ᱫᱷᱚᱨᱢᱚ ᱠᱟᱱᱟ ᱟᱨ ᱜᱩᱨᱩᱣᱟᱜ ᱠᱟᱛᱷᱟ ᱠᱚ ᱟᱸᱡᱚᱢᱟ᱾ ᱟᱵᱚ ᱫᱚ ᱚᱱᱟ ᱫᱚ ᱵᱟᱹᱱᱩᱜᱼᱟ, ᱟᱵᱚ ᱫᱚ ᱟᱵᱚ ᱜᱮ ᱜᱩᱨᱩ, ᱟᱵᱚ ᱜᱮ ᱨᱟᱡᱟ, ᱟᱵᱚ ᱜᱮ ᱡᱚᱛ ᱯᱨᱚᱡᱟ᱾ ᱢᱮᱱᱠᱷᱟᱱ ᱱᱚᱝᱠᱟ ᱫᱚ ᱫᱤᱥᱚᱢ ᱫᱚ ᱵᱟᱭ ᱪᱟᱞᱟᱜᱼᱟ᱾ ᱱᱚᱰᱮ ᱡᱟᱦᱟᱸ ᱥᱚᱝᱵᱤᱫᱷᱟᱱ ᱨᱮᱭᱟᱜ ᱠᱟᱛᱷᱟ ᱡᱮ ᱟᱵᱚ ᱵᱷᱟᱨᱚᱛ ᱨᱮ ᱥᱚᱝᱵᱤᱫᱷᱟᱱ ᱛᱮ ᱪᱟᱞᱟᱜ ᱠᱟᱱᱟ ᱟᱨ ᱟᱵᱚᱣᱟᱜ ᱢᱤᱫᱴᱤᱡ ᱨᱩᱲᱤ ᱯᱨᱚᱛᱷᱟ ᱛᱮ ᱪᱟᱞᱟᱜ ᱠᱟᱱᱟ᱾ ᱟᱵᱚ ᱨᱩᱲᱤ ᱯᱨᱚᱛᱷᱟ ᱛᱮ ᱢᱮᱱᱟᱜ ᱵᱚᱱᱟ ᱢᱮᱱᱛᱮ ᱟᱵᱚ ᱟᱹᱫᱤᱵᱟᱹᱥᱤ, ᱟᱵᱚ ᱵᱟᱧᱪᱟᱣ ᱟᱠᱟᱱᱟ ᱵᱚᱱ, ᱡᱚᱛᱚᱣᱟᱜ ᱵᱚᱱ ᱧᱟᱢᱮᱜᱼᱟ᱾ ᱡᱟᱦᱟᱸ ᱦᱤᱞᱳᱜ ᱟᱵᱚᱣᱟᱜ ᱚᱛ ᱦᱟᱥᱟ ᱪᱟᱵᱟᱜᱼᱟ, ᱟᱵᱚᱣᱟᱜ ᱨᱩᱲᱤ ᱯᱨᱚᱛᱷᱟ ᱪᱟᱵᱟᱜᱼᱟ, ᱴᱷᱤᱠᱟᱹᱭ ᱢᱮ ᱤᱱᱟᱹ ᱦᱤᱞᱳᱜ ᱟᱵᱚ ᱦᱚᱸᱵᱚ ᱪᱟᱵᱟᱭᱮᱱᱟ᱾ ᱜᱚᱡ ᱫᱚ ᱵᱟᱵᱚ ᱜᱩᱡᱩᱜᱼᱟ, ᱛᱟᱦᱮᱱ ᱜᱮᱭᱟ ᱵᱚᱱ᱾ ᱢᱮᱱᱠᱷᱟᱱ ᱚᱱᱠᱟᱱ ᱦᱚᱲ, ᱚᱱᱠᱟ ᱵᱚᱱ ᱛᱟᱦᱮᱱᱟ, ᱡᱟᱦᱟᱸ ᱥᱟᱦᱮᱫ ᱛᱩᱞᱩᱡ ᱟᱨ ᱧᱮᱧᱮᱞ ᱛᱩᱞᱩᱡ, ᱢᱮᱫ ᱟᱸᱡᱚᱢ ᱛᱩᱞᱩᱡ, ᱢᱟᱱᱮ, ᱠᱷᱟᱹᱞᱤ ᱦᱚᱲ ᱥᱩᱢᱩᱝ ᱛᱮᱫ ᱵᱚ ᱛᱟᱦᱮᱱᱟ ᱟᱨ ᱟᱵᱚᱣᱟᱜ ᱚᱥᱛᱤᱛᱛᱚ ᱵᱟᱭ ᱛᱟᱦᱮᱱᱟ᱾ ᱚᱱᱟᱛᱮ ᱱᱤᱛᱚᱜ ᱡᱟᱦᱟᱸ ᱟᱵᱚ ᱵᱚ ᱠᱟᱹᱢᱤᱭᱮᱜᱼᱟ, ᱱᱚᱣᱟ ᱠᱤᱪᱷᱩ ᱥᱮᱨᱢᱟ ᱠᱷᱚᱱ ᱥᱩᱠᱩᱢᱟᱨ ᱵᱟᱹᱵᱩ ᱟᱨ ᱟᱨᱦᱚᱸ ᱠᱚᱲᱟ ᱠᱚ, ᱡᱚᱛᱚ ᱦᱚᱲᱟᱜ ᱧᱩᱛᱩᱢ ᱵᱟᱹᱧ ᱢᱮᱱᱟ, ᱡᱮ ᱟᱹᱰᱤ ᱵᱮᱥ ᱠᱟᱹᱢᱤ ᱠᱟᱱᱟ᱾ ᱡᱮ ᱱᱚᱣᱟ ᱧᱮᱞ ᱮᱱᱟ ᱡᱮ ᱢᱟᱹᱡᱷᱤ ᱯᱟᱨᱜᱟᱱᱟ ᱢᱟᱦᱟᱞ ᱡᱟᱦᱟᱸ ᱵᱮᱱᱟᱣ ᱮᱱᱟ 96 ᱨᱮ, ᱱᱚᱣᱟ ᱨᱮᱱᱟᱜ ᱩᱫᱽᱫᱮᱥ ᱫᱚ ᱤᱱᱟᱹ ᱚᱵᱚᱛᱟ ᱢᱟᱹᱡᱷᱤ ᱠᱚ ᱯᱟᱨᱜᱟᱱᱟ ᱠᱚᱠᱚ ᱟᱫ ᱪᱟᱵᱟᱜ ᱠᱟᱱ ᱛᱟᱦᱮᱸᱫ, ᱩᱱᱠᱩ ᱠᱚ ᱦᱮᱞᱠᱚᱢ ᱪᱟᱵᱟ ᱞᱮᱱ ᱛᱟᱦᱮᱸᱫ, ᱩᱱᱠᱩ ᱪᱮᱸᱜᱷᱟ ᱨᱮᱭᱟᱜ ᱠᱟᱱᱟ᱾ ᱩᱱᱠᱩ ᱠᱚ ᱪᱮᱸᱜᱷᱟᱭᱮᱱᱟ, ᱢᱮᱱᱠᱷᱟᱱ ᱠᱟᱹᱢᱤ ᱪᱮᱫ ᱠᱚ ᱠᱟᱹᱢᱤᱭᱟ ᱚᱱᱟ ᱫᱚ ᱵᱟᱝ ᱠᱚ ᱫᱤᱥᱟᱹ ᱫᱟᱲᱮᱭᱟᱜ ᱠᱟᱱᱟ᱾ ᱛᱮᱦᱮᱧ ᱟᱵᱚ ᱚᱱᱟ ᱞᱟᱹᱭ ᱦᱩᱭ ᱟᱵᱚᱱᱟ᱾ ᱛᱮᱦᱮᱧ ᱟᱵᱚ ᱞᱟᱹᱭ ᱦᱩᱭ ᱟᱵᱚᱱᱟ, ᱢᱟᱹᱡᱷᱤ ᱵᱟᱵᱟ, ᱱᱚᱜᱼᱚ ᱱᱚᱣᱟ ᱵᱚ ᱠᱟᱹᱢᱤᱭᱟ, ᱚᱱᱟ ᱟᱵᱚ ᱠᱟᱹᱢᱤ ᱦᱩᱭ ᱟᱵᱚᱱᱟ᱾ ᱟᱵᱚ ᱡᱩᱣᱟᱹᱱ ᱠᱚᱲᱟ ᱠᱚ ᱟᱵᱚ ᱚᱱᱟ ᱠᱟᱹᱢᱤ ᱦᱩᱭ ᱟᱵᱚᱱᱟ᱾ ᱢᱟᱹᱡᱷᱤ ᱵᱟᱵᱟ ᱠᱚ, ᱟᱵᱚᱨᱮᱱ ᱢᱟᱹᱡᱷᱤ ᱫᱚ ᱵᱟᱠᱚ ᱵᱟᱲᱟᱭᱟ᱾ ᱦᱚᱞᱟ ᱢᱟᱦᱫᱮᱨ ᱜᱮ ᱱᱩᱠᱩ ᱡᱩᱣᱟᱹᱱ ᱜᱚᱱᱚᱴᱷᱚᱱ ᱠᱚ ᱪᱮᱫ ᱠᱚ ᱚᱞᱚᱜᱼᱟ? ᱨᱟᱭᱴᱟᱨ ᱮᱥᱳᱥᱤᱭᱮᱥᱚᱱ᱾ ᱵᱟᱝ, ᱵᱟᱝ, ᱱᱩᱠᱩ ᱜᱚᱱᱚᱴᱷᱚᱱ ᱠᱚ᱾ ᱦᱚᱸ, ᱴᱷᱤᱠ᱾ ᱦᱮᱸ ᱪᱮ? ᱩᱱᱠᱩ ᱥᱟᱵ ᱢᱤᱫᱴᱤᱡ ᱛᱚᱨᱠᱚ ᱠᱮᱫ, ᱢᱮᱱᱟ ᱠᱚ ᱢᱟᱹᱡᱷᱤ ᱵᱟᱵᱟ ᱠᱚ ᱢᱤᱫ ᱯᱷᱩᱲᱩᱜ ᱠᱚ ᱧᱩᱭᱟ ᱟᱨ ᱤᱱᱟᱹᱜᱮ, ᱟᱨ ᱪᱮᱫ ᱦᱚᱸ ᱵᱟᱠᱚ ᱠᱟᱹᱢᱤᱭᱟ᱾ ᱮᱭᱟ, ᱩᱱᱤ ᱫᱚ ᱵᱟᱵᱟ ᱠᱟᱱᱟᱭ᱾ ᱩᱱᱤ ᱫᱚ ᱵᱟᱵᱟ ᱫᱚ, ᱟᱢ ᱵᱟᱵᱟ ᱫᱚ ᱵᱟᱭ ᱵᱟᱲᱟᱭᱟ ᱩᱱᱟᱹᱜ ᱚᱞ ᱯᱟᱲᱦᱟᱣ᱾ ᱟᱢ ᱡᱟᱦᱟᱸ ᱛᱤᱱᱟᱹᱜ ᱮᱢ ᱵᱤ.ᱮᱰ ᱠᱮᱜᱼᱟᱢ, ᱥᱤ.ᱮᱰ ᱠᱮᱜᱼᱟᱢ, ᱟᱭ.ᱮ. ᱵᱤ.ᱮ. ᱠᱮᱜᱼᱟᱢ, ᱮᱱᱠᱷᱟᱱ ᱟᱢ ᱡᱟᱦᱟᱸᱢ ᱵᱟᱲᱟᱭ ᱠᱟᱱᱟ ᱚᱱᱟ ᱫᱚ ᱵᱟᱵᱟ ᱞᱟᱹᱭᱟᱭ ᱢᱮ᱾ ᱩᱱ ᱡᱚᱦᱚᱜ ᱫᱚ ᱫᱟᱜᱮᱜᱼᱟᱭ ᱥᱚᱠᱛᱚ, ᱵᱟᱹᱭᱦᱟᱹᱲ ᱨᱮ ᱱᱚᱣᱟ ᱦᱩᱲᱩᱧ ᱪᱟᱥᱟ, ᱜᱷᱩᱴᱩ ᱨᱮ ᱱᱚᱣᱟ ᱦᱩᱲᱩᱧ ᱪᱟᱥᱟ, ᱚᱱᱟ ᱫᱚ ᱵᱟᱲᱟᱭ ᱛᱟᱦᱮᱸᱫ᱾ ᱮᱱᱠᱷᱟᱱ ᱱᱤᱛᱚᱜ ᱵᱟᱭ ᱫᱟᱜᱮᱜᱼᱟ, ᱟᱢ ᱴᱮᱠᱱᱳᱞᱚᱡᱤᱢ ᱵᱟᱲᱟᱭᱟ, ᱟᱢ ᱵᱟᱵᱟ ᱞᱟᱹᱭᱟᱭ ᱢᱮ ᱱᱤᱛᱚᱜ ᱫᱚ ᱱᱚᱣᱟ ᱵᱚ ᱪᱟᱥᱟ, ᱦᱩᱲᱩ ᱪᱟᱣᱞᱮ ᱪᱟᱥ ᱫᱚ ᱵᱟᱭ ᱦᱩᱭᱩᱜᱼᱟ, ᱱᱟᱣᱟ ᱱᱟᱣᱟ ᱠᱚᱵᱚᱱ ᱪᱟᱥᱟ᱾ ᱮᱱᱠᱷᱟᱱ ᱵᱟᱵᱟᱭ ᱟᱸᱡᱚᱢᱟ ᱪᱮ ᱵᱟᱝ? ᱟᱫᱚ ᱟᱵᱚ ᱫᱚ ᱢᱟᱹᱡᱷᱤ ᱵᱟᱵᱟ ᱠᱚ ᱯᱟᱨᱜᱟᱱᱟ ᱠᱚ ᱵᱚ ᱫᱚᱥ ᱠᱚᱣᱟ ᱵᱚᱱ ᱚᱠᱟ ᱚᱠᱟ ᱡᱚᱦᱚᱜ, ᱡᱮ ᱱᱩᱠᱩ ᱪᱮᱫ ᱦᱚᱸ ᱵᱟᱠᱚ ᱪᱤᱠᱟᱹᱭᱮᱫᱼᱟ, ᱪᱮᱫ ᱦᱚᱸ ᱵᱟᱠᱚ ᱠᱟᱹᱢᱤ ᱠᱟᱱᱟ᱾ ᱩᱱᱠᱩ ᱫᱚᱥ ᱫᱚ ᱵᱟᱝ, ᱟᱵᱚ ᱪᱮᱫ ᱵᱚ ᱪᱤᱠᱟᱹᱭᱮᱫᱼᱟ? ᱚᱱᱟ ᱧᱮᱞ ᱢᱟ᱾ ᱛᱮᱦᱮᱧ ᱡᱩᱫᱤ ᱟᱵᱚ ᱡᱟᱦᱟᱸ ᱟᱹᱛᱩ ᱠᱷᱚᱱ ᱵᱚ ᱦᱮᱡ ᱟᱠᱟᱱᱟ, ᱚᱸᱰᱮ ᱠᱷᱚᱱ ᱟᱨᱦᱚᱸ ᱟᱹᱛᱩ ᱨᱮᱱ ᱠᱚᱲᱟ ᱠᱚᱵᱚ ᱡᱚᱴᱟᱣ ᱠᱮᱫ ᱠᱚᱣᱟ ᱟᱨ ᱢᱟᱹᱡᱷᱤ ᱵᱟᱵᱟ ᱴᱷᱮᱱ ᱵᱚ ᱪᱟᱞᱟᱣ ᱮᱱᱟ ᱥᱮᱛᱟᱜ ᱨᱮ, ᱟᱨ ᱵᱚ ᱞᱟᱹᱭᱟᱭᱟ, "ᱢᱟᱹᱡᱷᱤ ᱵᱟᱵᱟ, ᱢᱟᱥᱮ ᱢᱟᱹᱡᱷᱤ ᱵᱟᱵᱟ, ᱱᱚᱜᱼᱚ ᱱᱚᱣᱟ ᱠᱚ ᱟᱞᱮ ᱞᱮ ᱵᱤᱪᱟᱹᱨ ᱞᱮ ᱟᱹᱜᱩ ᱟᱠᱟᱫᱼᱟ, ᱫᱤᱥᱚᱢ ᱨᱮ ᱱᱚᱝᱠᱟ ᱦᱩᱭᱩᱜ ᱠᱟᱱᱟ, ᱱᱚᱣᱟ ᱠᱚᱵᱚᱱ ᱵᱤᱪᱟᱹᱨᱟ, ᱱᱚᱣᱟ ᱠᱚᱵᱚ ᱜᱟᱞᱢᱟᱨᱟᱣᱟ, ᱱᱚᱝᱠᱟ ᱵᱚ ᱠᱟᱹᱢᱤᱭᱟ", ᱮᱱᱠᱷᱟᱱ ᱪᱤᱠᱟ ᱵᱟᱭ ᱦᱩᱭᱩᱜᱼᱟ? ᱩᱱᱤ ᱟᱸᱡᱚᱢᱟᱭ᱾ ᱟᱠᱷᱲᱟ ᱨᱮ ᱛᱟᱢ ᱚᱲᱟᱜ ᱨᱮᱵᱚᱱ ᱵᱤᱪᱟᱹᱨ ᱠᱮᱜᱼᱟ, ᱟᱪᱪᱷᱟ, ᱟᱠᱷᱲᱟ ᱨᱮᱵᱚ ᱚᱰᱚᱠᱟ, ᱟᱹᱛᱩ ᱦᱚᱲ ᱠᱚ ᱟᱸᱡᱚᱢᱟ, ᱠᱩᱲᱤ ᱠᱚᱲᱟ ᱵᱚ ᱫᱩᱲᱩᱵᱼᱟ, ᱟᱸᱡᱚᱢᱟᱠᱚ, ᱮᱱᱠᱷᱟᱱ ᱢᱟᱱᱮ 90% ᱦᱚᱲ ᱠᱚ ᱢᱮᱱᱟ, "ᱦᱚᱸ, ᱵᱮᱥᱟ᱾" ᱤᱱᱟᱹ ᱯᱚᱨᱮ ᱫᱚ 100% ᱦᱚᱲ ᱠᱚ ᱢᱮᱱᱟ, "ᱵᱮᱥᱟ᱾" ᱢᱤᱫ ᱫᱤᱱ ᱛᱮᱫᱚ ᱵᱟᱭ ᱜᱟᱱᱚᱜᱼᱟ᱾ ᱵᱟᱫᱞᱟᱣ ᱟᱹᱜᱩ ᱞᱟᱹᱜᱤᱫ ᱫᱚ ᱟᱵᱚ ᱠᱟᱹᱢᱤ ᱦᱩᱭ ᱟᱵᱚᱱᱟ᱾ ᱟᱫᱚ ᱠᱟᱹᱢᱤ ᱵᱚᱱ ᱞᱟᱦᱟ ᱟᱠᱟᱱᱟ, ᱟᱵᱚ ᱵᱚ ᱵᱟᱲᱟᱭ ᱠᱟᱱᱟ ᱪᱮᱫ ᱞᱮᱠᱟᱛᱮ ᱵᱟᱫᱞᱟᱣ ᱦᱤᱡᱩᱜᱼᱟ᱾ ᱱᱤᱛᱚᱜ ᱟᱹᱰᱤᱜᱟᱱ ᱜᱨᱟᱢ ᱥᱚᱵᱷᱟ ᱚᱫᱷᱤᱠᱟᱨ ᱦᱚᱸ ᱢᱮᱱᱟᱜᱼᱟ, ᱢᱮᱱᱠᱷᱟᱱ ᱚᱫᱷᱤᱠᱟᱨ ᱛᱟᱦᱮᱱ ᱛᱩᱞᱩᱡ ᱦᱚᱸ CNT, SPT act, ᱦᱟᱱᱟ ᱱᱚᱣᱟ ᱯᱷᱚᱨᱮᱥᱴ ᱮᱠᱴ, ᱟᱨᱦᱚᱸ ᱢᱟᱱᱮ ᱮᱴᱨᱚᱥᱤᱴᱤᱡᱽ ᱮᱠᱴ, ᱟᱹᱰᱤ ᱫᱩᱱᱤᱭᱟᱹ ᱵᱷᱳᱨ ᱨᱮᱭᱟᱜ ᱮᱠᱴ ᱢᱮᱱᱟᱜᱼᱟ ᱟᱵᱚᱣᱟᱜ ᱯᱷᱮᱵᱟᱨ ᱨᱮ, ᱟᱹᱰᱤᱜᱟᱱ ᱯᱷᱟᱭᱥᱞᱟ ᱡᱟᱡᱽᱢᱮᱱᱴ ᱢᱮᱱᱟᱜᱼᱟ ᱟᱵᱚᱣᱟᱜ ᱯᱷᱮᱵᱟᱨ ᱨᱮ, ᱢᱮᱱᱠᱷᱟᱱ ᱚᱱᱟ ᱠᱚ ᱤᱢᱯᱞᱤᱢᱮᱱᱴ ᱵᱟᱭ ᱦᱩᱭᱩᱜᱼᱟ᱾ ᱪᱮᱫᱟᱜ ᱤᱢᱯᱞᱤᱢᱮᱱᱴᱟᱭ? ᱚᱠᱚᱭ ᱤᱢᱯᱞᱤᱢᱮᱱᱴᱟᱭ? ᱡᱟᱦᱟᱸ ᱤᱢᱯᱞᱤᱢᱮᱱᱴ ᱠᱚ ᱟᱠᱚ ᱠᱟᱱᱟ ᱠᱚ, ᱟᱵᱚ ᱢᱟ ᱵᱟᱝ᱾ ᱤᱢᱯᱞᱤᱢᱮᱱᱴ ᱦᱚᱪᱚ ᱞᱟᱹᱜᱤᱫ ᱟᱵᱚ ᱛᱟᱹᱨᱤᱠᱟ ᱵᱟᱲᱟᱭ ᱫᱚᱨᱠᱟᱨ᱾ ᱛᱮᱦᱮᱧ ᱟᱛᱳ ᱨᱮ ᱡᱚᱛᱚᱣᱟᱜ ᱥᱩᱵᱤᱫᱷᱟ BDO, CO, DC ᱠᱚ ᱮᱢᱟ, ᱢᱮᱱᱠᱷᱟᱱ ᱩᱱᱠᱩ ᱟᱵᱚ ᱪᱮᱠᱟ ᱠᱚ ᱮᱢᱟ ᱵᱚᱱᱟ? ᱪᱮᱫᱟᱜ ᱮᱢᱟ ᱵᱚᱱᱟᱭ? ᱟᱢᱤᱡ BDO ᱵᱟᱹᱱᱩᱜ, ᱟᱢᱤᱡ DC ᱵᱟᱹᱱᱩᱜ, ᱟᱢᱤᱡ ᱪᱤᱞᱤ ᱦᱚᱸ ᱵᱟᱹᱱᱩᱜ ᱠᱚᱣᱟ ᱛᱟᱢ᱾ ᱟᱢ ᱞᱟᱹᱜᱤᱫ ᱩᱭᱦᱟᱹᱨᱟᱭ? ᱟᱹᱫᱤᱵᱟᱹᱥᱤ ᱰᱮᱵᱷᱞᱚᱯᱢᱮᱱᱴ ᱞᱟᱹᱜᱤᱫ ᱩᱭᱦᱟᱹᱨᱟᱭ? ᱵᱟᱭ ᱩᱭᱦᱟᱹᱨᱟ᱾ ᱟᱢᱟᱜ ᱚᱛ ᱦᱟᱥᱟᱭ ᱵᱟᱧᱪᱟᱣᱟ? ᱵᱟᱭ ᱵᱟᱧᱪᱟᱣᱟ᱾ CNT ᱵᱷᱟᱲ ᱢᱮ ᱡᱟᱭ, ᱟᱡ ᱡᱟᱦᱟᱸ ᱛᱤᱱᱟᱹᱜ ᱜᱮ ᱚᱛ ᱦᱟᱥᱟ ᱢᱮᱱᱟᱜᱼᱟ, ᱱᱤᱛᱚᱜ ᱱᱚᱣᱟ ᱡᱟᱢᱥᱮᱫᱽᱯᱩᱨ ᱢᱟ ᱦᱚᱞᱟ ᱢᱟᱦᱫᱮᱨ ᱢᱚᱱᱛᱨᱤ ᱢᱮᱱ ᱠᱮᱫ ᱜᱮᱭᱟᱭ, ᱟᱵᱚ ᱵᱟᱵᱚ ᱢᱮᱱ ᱫᱟᱲᱮᱭᱟᱜ ᱠᱟᱱᱟ, ᱟᱨᱦᱚᱸ ᱜᱚᱴᱟ ᱯᱩᱨᱟᱹ ᱡᱷᱟᱲᱠᱷᱚᱸᱰ ᱪᱮ ᱵᱟᱠᱷᱟᱱ ᱡᱟᱦᱟᱸ ᱛᱤᱱᱟᱹᱜ ᱟᱹᱫᱤᱵᱟᱹᱥᱤ ᱵᱮᱞᱴ ᱨᱮ ᱜᱚᱴᱟ ᱜᱮ ᱱᱚᱣᱟ ᱦᱟᱞᱚᱛ ᱜᱮ ᱦᱩᱭ ᱟᱠᱟᱱᱟ ᱡᱮ ᱵᱟᱦᱨᱮ ᱨᱮᱱ ᱦᱚᱲ ᱦᱮᱡ ᱠᱟᱛᱮ ᱚᱱᱟ ᱡᱟᱦᱟᱸ ᱜᱮ CNT act ᱞᱮᱠᱟᱱ ᱠᱟᱹᱱᱩᱱ ᱞᱮᱵᱮᱫ ᱠᱷᱟᱫᱟ ᱵᱟᱫᱟ ᱠᱟᱛᱮ ᱠᱚ ᱵᱟᱹᱭᱥᱟᱹᱣ ᱟᱠᱟᱱᱟ, ᱟᱨ ᱩᱱᱠᱩᱣᱟᱜ ᱱᱤᱛᱚᱜ ᱥᱟᱸᱜᱮᱭᱮᱱ ᱠᱷᱟᱱ ᱩᱱᱠᱩ ᱠᱷᱚᱱ ᱵᱚᱛᱚᱨᱚᱜ ᱠᱟᱱᱟ ᱵᱚᱱ, ᱵᱚᱛᱚᱨ ᱦᱚᱪᱚᱭᱮᱫ ᱠᱚᱣᱟ ᱵᱚᱱ᱾ ᱚᱱᱟ ᱠᱚ ᱫᱟᱲᱮ ᱟᱠᱚ ᱠᱚ ᱫᱟᱲᱮᱜ ᱠᱟᱱᱟ ᱡᱟᱦᱟᱱᱟᱜ ᱨᱮᱜᱮ᱾ ᱟᱠᱚ ᱴᱷᱮᱱ ᱡᱚᱛᱚᱣᱟᱜ ᱵᱩᱫᱽᱫᱷᱤ ᱢᱮᱱᱟᱜᱼᱟ, ᱯᱟᱣᱟᱨ ᱢᱮᱱᱟᱜᱼᱟ, ᱯᱩᱭᱥᱟᱹ ᱴᱟᱠᱟ ᱢᱮᱱᱟᱜ ᱛᱟᱠᱚᱣᱟ, ᱥᱚᱝᱜᱚᱴᱷᱚᱱ ᱢᱮᱱᱟᱜ ᱛᱟᱠᱚᱣᱟ᱾ ᱮᱱᱠᱷᱟᱱ ᱟᱵᱚ ᱦᱚᱸ ᱚᱱᱠᱟ ᱠᱟᱹᱢᱤ ᱦᱩᱭᱩᱜ ᱟᱵᱚᱱᱟ, ᱯᱩᱭᱥᱟᱹ ᱴᱟᱠᱟ ᱦᱚᱸ ᱡᱟᱨᱣᱟ ᱦᱩᱭ ᱟᱵᱚᱱᱟ, ᱟᱨ ᱟᱵᱚ ᱥᱟᱝᱜᱚᱴᱷᱚᱱᱤᱠ ᱨᱩᱯ ᱛᱮ ᱠᱟᱹᱢᱤ ᱦᱩᱭ ᱟᱵᱚᱱᱟ᱾ ᱢᱮᱱᱠᱷᱟᱱ ᱱᱚᱣᱟ ᱠᱟᱹᱢᱤ ᱠᱚᱫᱚ ᱟᱹᱰᱤ ᱟᱞᱜᱟᱦᱟ᱾ ᱟᱵᱚ ᱡᱩᱫᱤ ᱢᱟᱹᱡᱷᱤ ᱵᱟᱵᱟ ᱠᱚᱵᱚ ᱢᱳᱴᱤᱵᱷᱮᱴ ᱠᱮᱫ ᱠᱚᱣᱟ ᱟᱨ ᱱᱚᱣᱟ ᱠᱟᱛᱷᱟ ᱠᱚᱵᱚ ᱯᱟᱥᱱᱟᱣᱟᱫ ᱠᱚᱣᱟ ᱟᱨ ᱵᱚ ᱟᱸᱡᱚᱢ ᱦᱚᱪᱚ ᱠᱮᱫ ᱠᱚᱣᱟ ᱟᱨ ᱯᱟᱹᱛᱭᱟᱹᱣ ᱵᱚᱱ ᱟᱸᱡᱚᱢ ᱜᱮᱭᱟ ᱠᱚ ᱟᱨ ᱠᱚ ᱠᱟᱹᱢᱤᱭᱟ, ᱮᱱᱠᱷᱟᱱ ᱜᱮ ᱡᱚᱛᱚᱣᱟᱜ ᱱᱟᱯᱟᱭᱚᱜᱼᱟ᱾ ᱛᱮᱦᱮᱧ ᱟᱵᱚ ᱱᱤᱛᱚᱜ ᱥᱚᱨᱚᱥᱚᱛᱤ ᱯᱩᱡᱟᱹ ᱦᱤᱡᱩᱜ ᱠᱟᱱᱟ, ᱟᱵᱚᱨᱮᱱ ᱠᱚᱲᱟ ᱜᱤᱫᱽᱨᱟᱹ ᱜᱚᱴᱟ ᱨᱳᱰ ᱨᱟᱥᱛᱟ ᱠᱚ ᱪᱟᱸᱫᱟᱭᱟ ᱟᱨ ᱚᱸᱰᱮ ᱠᱚ ᱵᱚᱸᱜᱟ ᱵᱩᱨᱩᱭᱟ᱾ ᱟᱨᱮ ᱱᱚᱰᱮ ᱟᱵᱚᱨᱮᱱ ᱵᱤᱫᱩ ᱪᱟᱸᱫᱟᱱ ᱛᱟᱹᱠᱤᱱ ᱢᱮᱱᱟᱜ ᱠᱤᱱᱟ, ᱛᱤᱥ ᱠᱚ ᱵᱚᱸᱜᱟ ᱵᱩᱨᱩᱭᱟ ᱚᱱᱟ ᱜᱮ ᱵᱟᱠᱚ ᱵᱟᱲᱟᱭᱟ, ᱟᱨ ᱟᱵᱚ ᱞᱟᱹᱭ ᱦᱚᱸ ᱵᱟᱵᱚ ᱞᱟᱹᱭ ᱟᱠᱟᱫ ᱠᱚᱣᱟ᱾ ᱩᱱᱠᱤᱱ ᱟᱵᱚ ᱵᱩᱫᱽᱫᱷᱤ ᱠᱚ ᱮᱢᱟ ᱠᱚᱣᱟ᱾ ᱩᱱᱠᱩ ᱡᱟᱦᱟᱸ ᱜᱮ ᱦᱟᱴ ᱯᱟᱛᱟ ᱨᱮ ᱮᱢᱟᱱ ᱠᱚᱨᱮ ᱦᱤᱱᱫᱤ ᱛᱮᱠᱚ ᱨᱚᱲᱟ ᱟᱵᱚᱨᱮᱱ ᱦᱚᱲ᱾ ᱟᱵᱚᱣᱟᱜ ᱨᱚᱲ, ᱟᱵᱚᱣᱟᱜ ᱵᱷᱟᱥᱟ ᱫᱚ ᱪᱤᱠᱟ ᱵᱟᱧᱪᱟᱜᱼᱟ? ᱟᱵᱚ ᱜᱮ ᱡᱩᱫᱤ ᱵᱟᱵᱚ ᱫᱩᱞᱟᱹᱲᱟ, ᱟᱵᱚ ᱜᱮ ᱵᱟᱵᱚ ᱨᱚᱲᱟ, ᱤᱧ ᱦᱤᱱᱫᱤ ᱛᱮ, ᱵᱟᱝᱞᱟ ᱛᱮ, ᱫᱩᱱᱤᱭᱟᱹ ᱵᱷᱳᱨ ᱨᱮᱭᱟᱜ, ᱵᱷᱟᱨᱚᱛ ᱨᱮᱭᱟᱜ ᱡᱟᱦᱟᱸ ᱛᱤᱱᱟᱹᱜ, ᱪᱮ ᱱᱚᱣᱟ ᱫᱤᱥᱚᱢ ᱨᱮᱭᱟᱜ ᱡᱟᱦᱟᱸ ᱛᱤᱱᱟᱹᱜ ᱵᱷᱟᱥᱟ ᱢᱮᱱᱟᱜᱼᱟ, ᱡᱚᱛᱚ ᱵᱷᱟᱥᱟ ᱛᱮ ᱨᱚᱲ ᱢᱮ ᱟᱨ ᱪᱮᱫᱚᱜ ᱢᱮ, ᱢᱮᱱᱠᱷᱟᱱ ᱟᱢ ᱡᱟᱱᱟᱢ ᱟᱲᱟᱝ ᱦᱚᱸ ᱫᱩᱞᱟᱹᱲ ᱢᱮ᱾ ᱠᱳᱞᱠᱟᱛᱟ ᱞᱮᱠᱟᱱ ᱵᱟᱡᱟᱨ ᱨᱮ ᱟᱹᱫᱤᱵᱟᱹᱥᱤ ᱠᱚ ᱩᱱᱟᱹᱜ ᱰᱷᱮᱨ ᱢᱮᱱᱟᱜ ᱠᱚᱣᱟ, ᱥᱟᱱᱛᱟᱲ ᱠᱚ ᱢᱟᱱᱮ 20% ᱜᱮ ᱦᱚᱲ ᱟᱠᱚᱣᱟᱜ ᱠᱟᱛᱷᱟ ᱛᱮᱠᱚ ᱨᱚᱲ ᱫᱟᱲᱮᱭᱟᱜᱼᱟ, ᱵᱟᱹᱠᱤ ᱵᱟᱫ ᱫᱚᱠᱚ ᱦᱤᱲᱤᱧ ᱪᱟᱵᱟ ᱟᱠᱟᱫᱼᱟ᱾ ᱫᱤᱞᱞᱤ ᱨᱮ, ᱵᱳᱢᱵᱮ ᱨᱮ, ᱢᱟᱨᱟᱝ ᱢᱟᱨᱟᱝ ᱵᱟᱡᱟᱨ ᱨᱮ᱾ ᱮᱱᱠᱷᱟᱱ ᱚᱱᱮ ᱚᱱᱠᱟᱱ ᱟᱵᱚᱨᱮᱱ ᱦᱚᱲ ᱦᱩᱭᱩᱜ ᱠᱟᱱᱟ᱾ ᱩᱱᱠᱩ ᱫᱚ ᱥᱚᱢᱟᱡᱽ ᱥᱟᱶᱛᱟ ᱥᱟᱶ ᱠᱳᱱᱳ ᱞᱮᱱᱟ ᱫᱮᱱᱟ ᱵᱟᱝ᱾ ᱢᱤᱫ ᱫᱤᱱ ᱦᱚᱸ ᱵᱟᱯᱞᱟ ᱵᱷᱟᱸᱰᱟᱱ ᱨᱮ ᱵᱟᱭ ᱦᱤᱡᱩᱜᱼᱟ᱾ ᱩᱱᱤ ᱛᱷᱚᱲᱤ ᱪᱤᱠᱟᱹᱭᱟ? ᱩᱱᱤ ᱫᱚ ᱜᱤᱨᱡᱟ ᱚᱲᱟᱜ ᱮ ᱪᱟᱞᱟᱜᱼᱟᱭ, ᱩᱱᱤ ᱫᱚ ᱦᱟᱱᱮ ᱱᱟᱣᱟ ᱢᱚᱱᱫᱤᱨᱮ ᱪᱟᱞᱟᱜᱼᱟᱭ, ᱮᱱᱠᱷᱟᱱ ᱚᱱᱟ ᱜᱮ ᱪᱮᱫᱟ᱾ ᱮᱱᱠᱷᱟᱱ ᱱᱤᱛᱚᱜ ᱫᱚ ᱡᱤᱢᱢᱮᱣᱟᱨᱤ ᱟᱵᱚᱣᱟᱜ ᱠᱟᱱᱟ ᱡᱮ ᱟᱵᱚ ᱟᱵᱚᱨᱮᱱ ᱦᱚᱲ ᱠᱚ ᱱᱚᱣᱟ ᱰᱟᱦᱟᱨ ᱛᱮᱵᱚ ᱟᱹᱜᱩ ᱨᱩᱣᱟᱹᱲ ᱠᱚᱣᱟ᱾ ᱮᱱᱠᱷᱟᱱ ᱫᱚ ᱱᱚᱰᱮ ᱱᱚᱝᱠᱟᱜᱼᱟ, ᱛᱮᱦᱮᱧ ᱟᱞᱮ ᱱᱮᱯᱟᱞ ᱞᱮ ᱪᱟᱞᱟᱣ ᱮᱱᱟ, ᱱᱮᱯᱟᱞ ᱨᱮ ᱫᱷᱚᱨᱚᱢ ᱨᱮᱭᱟᱜ ᱜᱮ ᱵᱟᱠᱚ ᱵᱟᱲᱟᱭᱟ, ᱥᱚᱢᱟᱡᱽ ᱥᱟᱶᱛᱟ ᱨᱮᱭᱟᱜ ᱜᱮ ᱵᱟᱠᱚ ᱵᱟᱲᱟᱭᱟ᱾ ᱩᱱᱠᱩ ᱪᱷᱟᱴ ᱟᱠᱚ, ᱩᱱᱠᱩ ᱤᱭᱟᱹ ᱠᱚ ᱪᱟᱞᱟᱜᱼᱟ, ᱫᱮᱣᱜᱷᱟᱨ, ᱫᱟᱜ ᱫᱩᱞ ᱠᱚ ᱪᱟᱞᱟᱜ᱾ ᱚᱱᱛᱮ ᱨᱮᱦᱚᱸ ᱦᱟᱡᱟᱨᱤᱵᱟᱜᱽ, ᱨᱟᱢᱜᱟᱲ, ᱫᱩᱢᱠᱟ ᱠᱚᱨᱮᱱ ᱨᱟᱢ ᱵᱟᱵᱟ ᱫᱷᱚᱨᱚᱢ ᱠᱚ ᱢᱟᱱᱟᱣᱟ᱾ ᱦᱟᱱᱩᱢᱟᱱ ᱪᱟᱞᱤᱭᱟᱥᱟ ᱠᱚ ᱟᱥᱟᱢ ᱨᱮ ᱟᱹᱭᱩᱵ ᱵᱮᱲᱟ ᱡᱟᱦᱮᱨ, ᱢᱟᱹᱡᱷᱤ ᱛᱷᱟᱱ ᱠᱚ ᱵᱮᱱᱟᱣ ᱟᱠᱟᱫ, ᱚᱸᱰᱮ ᱠᱚ ᱦᱟᱱᱩᱢᱟᱱ ᱪᱟᱞᱤᱥᱟᱭᱟ, ᱜᱚᱱᱮᱥ ᱟᱨᱛᱤᱭᱟᱠᱚ᱾ ᱢᱟ, ᱟᱫᱚ ᱥᱟᱱᱛᱟᱲᱟᱜ ᱩᱱᱠᱩ ᱵᱟᱲᱟᱭ ᱜᱮ ᱵᱟᱠᱚ ᱵᱟᱲᱟᱭ ᱠᱷᱟᱱ ᱪᱮᱫ ᱪᱤᱠᱟᱹᱭᱟᱭ? ᱩᱱᱠᱩ ᱱᱤᱛ ᱦᱚᱸ ᱦᱤᱱᱫᱩ ᱜᱮ, ᱦᱤᱱᱫᱩ ᱜᱮᱠᱚ ᱞᱟᱹᱭᱚᱜᱼᱟ᱾ ᱮᱱᱠᱷᱟᱱ ᱩᱱᱠᱩ ᱢᱮᱛᱟ ᱠᱚ ᱠᱟᱱᱟ ᱡᱮ, "ᱵᱟᱝᱟ, ᱟᱵᱚ ᱫᱚ ᱪᱮᱫᱟᱜ ᱦᱤᱱᱫᱩ ᱵᱟᱝ ᱠᱟᱱᱟ ᱵᱚᱱ, ᱚᱱᱟ ᱴᱷᱤᱠᱟᱹ ᱯᱮ᱾ ᱰᱟᱝᱨᱤ ᱯᱮ ᱠᱩᱴᱟᱹᱢ ᱠᱚᱣᱟ ᱪᱮ ᱵᱟᱝ?" "ᱵᱟᱝ, ᱮ ᱵᱟᱵᱟ ᱨᱮ᱾" ᱱᱮᱯᱟᱞ ᱨᱮ ᱢᱮᱛᱟ ᱠᱚᱣᱟ, "ᱰᱟᱝᱨᱤ ᱡᱚᱢ ᱵᱟᱝᱠᱷᱟᱱ ᱟᱹᱰᱤ ᱵᱟᱹᱲᱤᱡ ᱪᱚᱠᱚ ᱩᱭᱦᱟᱹᱨ ᱢᱮᱭᱟ᱾" ᱟᱫᱚ ᱞᱤᱧ ᱢᱮᱛᱟ ᱠᱚᱣᱟ, ᱟᱵᱚ ᱨᱤᱱ ᱵᱚᱸᱜᱟ ᱵᱩᱨᱩ ᱫᱚ ᱩᱱᱠᱩ ᱵᱟᱵᱚ ᱮᱢᱟ ᱠᱚ ᱵᱷᱳᱨ ᱟᱵᱚ ᱫᱚ ᱵᱟᱵᱚ ᱡᱚᱢᱟ᱾ ᱟᱵᱚ ᱥᱩᱢᱩᱝ ᱫᱚ ᱛᱤᱥ ᱦᱚᱸ ᱵᱟᱵᱚ ᱡᱚᱢ ᱟᱠᱟᱜᱼᱟ᱾ ᱢᱟᱲᱟᱝ ᱵᱚᱸᱜᱟ ᱵᱩᱨᱩ ᱵᱚ ᱮᱢᱟ ᱠᱚᱣᱟ, ᱪᱮᱫ ᱪᱮᱫ ᱠᱚᱵᱚ ᱮᱢᱟ ᱠᱚᱣᱟ, ᱚᱱᱟ ᱚᱱᱟ ᱟᱵᱚ ᱦᱚᱸᱵᱚ ᱡᱚᱢᱟ᱾ ᱦᱮᱸ ᱪᱮ? ᱥᱤᱢ, ᱥᱩᱠᱨᱤ, ᱢᱮᱨᱚᱢ, ᱵᱷᱤᱰᱤ, ᱰᱟᱝᱨᱤ, ᱠᱟᱰᱟ, ᱡᱟᱦᱟᱸ ᱜᱮ ᱢᱮᱱᱟᱜ ᱠᱚᱣᱟ, ᱡᱟᱦᱟᱸᱭ ᱠᱚ ᱵᱚᱸᱜᱟ ᱵᱩᱨᱩ ᱠᱚ ᱟᱛᱟᱝ ᱠᱚᱣᱟ ᱯᱟᱹᱦᱩᱲ, ᱩᱱᱠᱩ ᱟᱵᱚ ᱚᱱᱟ ᱥᱟᱨᱮᱡ ᱵᱚ ᱡᱚᱢᱟ᱾ ᱚᱱᱟ ᱜᱮ ᱠᱟᱱᱟ᱾ ᱟᱵᱚ ᱢᱟ ᱡᱚᱵᱚᱨᱫᱚᱥᱛᱤ ᱵᱟᱵᱚ ᱡᱚᱢ ᱠᱚᱣᱟ, ᱟᱵᱚ ᱵᱚ ᱟᱹᱥᱩᱞ ᱠᱚᱣᱟ ᱩᱱᱠᱩ᱾ ᱢᱮᱱᱠᱷᱟᱱ ᱩᱱᱠᱩ ᱵᱚ ᱥᱮᱵᱟ ᱠᱚᱣᱟ, ᱟᱵᱚᱨᱮᱱ ᱵᱚᱸᱜᱟ ᱵᱩᱨᱩ ᱚᱱᱠᱟ, ᱛᱚᱵᱮ ᱮᱱᱟᱝ ᱟᱵᱚ ᱫᱚᱵᱚ ᱥᱟᱱᱛᱟᱲ ᱠᱟᱱᱟ, ᱟᱹᱫᱤᱵᱟᱹᱥᱤ ᱠᱟᱱᱟ ᱵᱚ᱾ ᱟᱨ ᱛᱮᱦᱮᱧ ᱟᱞᱮ ᱯᱮ ᱢᱮᱱᱟ, ᱟᱥᱟᱢ ᱨᱮ ᱟᱞᱮ ᱵᱟᱠᱚ ᱮᱥᱴᱤ ᱮᱫ ᱞᱮᱭᱟ᱾ ᱪᱮᱠᱟ ᱠᱚ ᱮᱥᱴᱤ ᱯᱮᱭᱟ? ᱟᱯᱮ ᱦᱤᱱᱫᱩ ᱯᱮ ᱚᱞᱚᱜ ᱠᱟᱱᱟ᱾ ᱟᱹᱰᱤ ᱢᱟᱨᱟᱝ ᱠᱟᱛᱷᱟ ᱥᱩᱠᱩᱢᱟᱨ᱾ ᱢᱮᱱᱟ ᱠᱚ ᱪᱮ, ᱟᱞᱮ ᱦᱤᱱᱫᱩ ᱦᱟᱢ ᱞᱳᱜ ᱠᱚ ᱮᱥᱴᱤ ᱨᱮᱭᱟᱜ ᱫᱟᱨᱡᱟ ᱵᱟᱠᱚ ᱮᱢᱟ ᱞᱮ ᱠᱟᱱᱟ, ᱟᱹᱫᱤᱵᱟᱹᱥᱤ ᱱᱟᱹᱭ ᱢᱟᱱᱛᱟ ᱦᱮ᱾ ᱪᱮᱠᱟ ᱢᱟᱱᱟᱣ ᱢᱮᱭᱟ? ᱟᱢ ᱟᱹᱫᱤᱵᱟᱹᱥᱤ ᱞᱮᱠᱟ ᱵᱟᱢ ᱠᱟᱹᱢᱤ ᱠᱟᱱᱟ᱾ ᱟᱢ ᱠᱟᱹᱢᱤ ᱢᱮ, ᱜᱤᱫᱽᱨᱟᱹ ᱡᱚᱦᱚᱜ ᱟᱞᱮ ᱦᱚᱸ ᱟᱹᱞᱤᱧ ᱰᱟᱹᱝᱨᱤ ᱡᱤᱞ ᱞᱤᱧ ᱜᱮᱫᱟ ᱥᱮ, ᱮᱱᱠᱷᱟᱱ ᱱᱟᱹᱯᱤᱛ ᱢᱤᱫ ᱦᱤᱡᱩᱜᱼᱟᱭ, ᱩᱱᱤ ᱦᱮᱡ ᱞᱮᱱᱠᱷᱟᱱ ᱥᱟᱞᱟ ᱨᱚᱵᱤᱵᱟᱨ ᱜᱮ ᱩᱱᱤ ᱪᱷᱟᱰᱟᱣ ᱦᱤᱡᱩᱜᱼᱟᱭ᱾ ᱦᱮᱡ ᱞᱮᱱᱠᱷᱟᱱ ᱵᱟᱵᱟᱭ ᱢᱮᱱᱟ, "ᱦᱟᱱᱛᱮ, ᱦᱟᱱᱛᱮ, ᱦᱟᱱᱛᱮ ᱤᱫᱤ ᱢᱮ᱾" ᱱᱤᱛᱚᱝ ᱞᱟᱹᱭᱟ, "ᱪᱮᱫ ᱫᱚᱨᱠᱟᱨ ᱛᱟᱦᱮᱸ? ᱪᱩᱛᱤᱭᱟᱹ ᱥᱟᱞᱟ ᱢᱟᱧ ᱮᱢᱟᱭᱟ ᱦᱩᱱᱟᱹᱝ, ᱡᱟᱦᱟᱸ ᱨᱮ ᱢᱮᱱᱠᱷᱟᱱ ᱪᱮᱫ? ᱤᱧ ᱴᱷᱮᱱ ᱜᱮ ᱵᱩᱰᱷᱤᱭᱟᱹ ᱥᱩᱨ ᱨᱮ ᱛᱟᱦᱮᱱᱟ, ᱤᱧ ᱴᱷᱮᱱ ᱜᱮ ᱤᱭᱟᱹ ᱛᱟᱦᱮᱱᱟ᱾" ᱟᱨ ᱩᱱᱤ ᱵᱚᱛᱚᱨ ᱛᱮ ᱟᱯᱱᱮᱢ ᱥᱟᱦᱟᱜ ᱠᱟᱱᱟ᱾ ᱮᱱᱠᱷᱟᱱ ᱚᱱᱮ ᱡᱮ ᱟᱵᱚ ᱥᱟᱦᱟᱜ ᱠᱚ ᱞᱟᱹᱭᱟᱫ ᱵᱚᱱᱟ, ᱱᱚᱝᱠᱟᱱ ᱡᱤᱱᱤᱥ ᱠᱚᱨᱮ ᱠᱷᱚᱱ ᱟᱵᱚᱣᱟᱜ ᱫᱷᱩᱛᱤ ᱟᱛᱮ ᱫᱚ, ᱭᱟ, ᱵᱟᱡᱟᱨ ᱨᱮᱢ ᱪᱟᱞᱟᱜ ᱠᱟᱱᱟ, ᱫᱷᱩᱛᱤ ᱠᱟᱛᱮᱢ ᱪᱟᱞᱟᱜ ᱠᱟᱱᱟ, ᱯᱮᱱᱴ ᱠᱟᱛᱮ ᱪᱟᱞᱟᱜ ᱢᱮ᱾ ᱟᱨᱮ, ᱟᱵᱚᱣᱟᱜ ᱫᱷᱩᱛᱤ ᱫᱚ ᱠᱚᱢᱟ᱾ ᱥᱟᱞᱟ 5000 ᱴᱟᱠᱟ ᱨᱮᱭᱟᱜ ᱫᱷᱩᱛᱤᱧ ᱦᱚᱨᱚᱜᱟ ᱟᱨᱤᱧ ᱪᱟᱞᱟᱜᱼᱟ ᱥᱟᱞᱟ ᱣᱮᱵ ᱤᱱᱴᱟᱨᱱᱮᱥᱱᱟᱞ ᱨᱮ ᱪᱟᱧ ᱧᱩᱭᱟ ᱥᱟᱞᱟ᱾ ᱦᱮᱸ ᱪᱮ? ᱪᱮᱫ ᱞᱟᱡᱟᱣ? ᱚᱱᱟᱛᱮ ᱱᱤᱡᱮᱨᱟᱜ ᱡᱟᱦᱟᱸ ᱢᱮᱱᱟᱜᱼᱟ ᱥᱮ ᱩᱯᱨᱩᱢ, ᱚᱱᱟ ᱟᱞᱚᱢ ᱩᱠᱩᱭᱟ᱾ ᱱᱤᱡᱮᱨᱟᱜ ᱡᱟᱦᱟᱸ ᱵᱷᱟᱥᱟ ᱠᱟᱱᱟ, ᱚᱱᱟ ᱨᱚᱲ ᱟᱞᱚᱢ ᱤᱭᱟᱹᱭᱟ᱾ ᱚᱱᱠᱟ ᱜᱮ ᱱᱤᱛᱚᱜ ᱚᱞ, ᱟᱵᱚᱣᱟᱜ ᱡᱟᱦᱟᱸ ᱚᱞ ᱪᱤᱠᱤ, ᱩᱱᱟᱹᱜ ᱱᱟᱯᱟᱭᱟ, ᱩᱱᱟᱹᱜ ᱜᱚᱲᱦᱚᱱᱟ, ᱯᱩᱨᱟᱹ ᱫᱩᱱᱤᱭᱟᱹ ᱨᱮᱭᱟᱜ ᱡᱚᱛᱚ ᱞᱤᱯᱤ ᱠᱷᱚᱱ ᱟᱵᱚᱣᱟᱜ ᱥᱚᱨᱮᱥᱟ᱾ ᱡᱚᱛᱚ ᱞᱤᱯᱤ ᱟᱵᱚᱣᱟᱜ ᱵᱷᱟᱥᱟ, ᱟᱵᱚᱣᱟᱜ ᱞᱤᱯᱤ ᱛᱮ, ᱟᱵᱚᱣᱟᱜ ᱚᱞ ᱪᱤᱠᱤ ᱛᱮ ᱚᱞ ᱨᱟᱠᱟᱵᱚᱜᱼᱟ ᱡᱚᱛᱚ, ᱡᱟᱦᱟᱸ ᱛᱤᱱᱟᱹᱜ ᱜᱮ ᱵᱷᱟᱥᱟ ᱢᱮᱱᱟᱜᱼᱟ, ᱟᱨ ᱯᱩᱥᱴᱟᱹᱣ ᱯᱩᱥᱴᱟᱹᱣ ᱚᱞᱚᱜᱚᱜᱼᱟ ᱩᱱᱠᱩᱣᱟᱜ᱾ ᱢᱮᱱᱠᱷᱟᱱ ᱫᱩᱱᱤᱭᱟᱹ ᱨᱮ ᱚᱠᱟ ᱞᱤᱯᱤ ᱦᱚᱸ ᱵᱟᱹᱪᱩᱜᱼᱟ ᱡᱟᱦᱟᱸᱛᱮ ᱟᱵᱚᱣᱟᱜ ᱥᱟᱱᱛᱟᱲ ᱟᱲᱟᱝ ᱨᱟᱠᱟᱵ ᱫᱟᱲᱮᱭᱟᱜᱼᱟ, ᱵᱟᱭ ᱨᱟᱠᱟᱵ ᱫᱟᱲᱮᱭᱟᱜᱼᱟ᱾ ᱮᱱᱠᱷᱟᱱ ᱚᱱᱟᱜᱮ ᱟᱵᱚᱣᱟᱜ ᱫᱚ ᱟᱹᱰᱤ ᱵᱮᱥᱟ᱾ ᱟᱵᱚ ᱚᱞ ᱪᱤᱠᱤ ᱪᱤᱠᱟ ᱵᱟᱵᱚ ᱥᱮᱬᱟ ᱦᱚᱪᱚᱭᱮᱫ ᱠᱚᱣᱟ? ᱱᱚᱝᱠᱟ ᱫᱤᱠ ᱵᱷᱨᱟᱢᱤ ᱛᱮ ᱠᱚ ᱚᱞ ᱪᱤᱠᱤᱢ ᱚᱞᱚᱜ ᱠᱷᱟᱱ ᱫᱚ ᱵᱟᱢ ᱯᱟᱥᱚᱜᱼᱟ, ᱱᱚᱢᱵᱚᱨ ᱵᱟᱢ ᱧᱟᱢᱟ, ᱠᱟᱹᱢᱤ ᱵᱟᱢ ᱧᱟᱢᱟ᱾ ᱥᱟᱞᱟ JPSC, UPSC ᱨᱮ ᱱᱤᱛᱚᱜ ᱫᱩᱱᱤᱭᱟᱹ ᱵᱷᱳᱨ ᱨᱮ ᱟᱵᱚᱨᱮᱱ ᱦᱚᱲ ᱠᱚ ᱧᱟᱢᱮᱫᱼᱟ᱾ ᱟᱵᱚᱨᱮᱱ ᱜᱮ ᱡᱩᱫᱤ ᱚᱞ ᱪᱤᱠᱤ ᱛᱮᱠᱚ ᱢᱟᱨᱟᱝ ᱢᱟᱨᱟᱝ ᱠᱚ ᱵᱮᱱᱟᱣ ᱠᱚᱣᱟ, ᱩᱱᱠᱩ ᱟᱵᱚ ᱱᱚᱢᱵᱚᱨ ᱠᱚ ᱮᱢᱟ ᱵᱚᱱᱟ᱾ ᱢᱮᱱᱠᱷᱟᱱ ᱟᱵᱚ ᱚᱱᱟᱨᱮ ᱫᱷᱮᱭᱟᱱ ᱮᱢ ᱦᱩᱭ ᱟᱵᱚᱱᱟ᱾ ᱥᱟᱶᱛᱮ ᱱᱚᱣᱟ ᱦᱚᱸ ᱠᱟᱱᱟ, ᱟᱛᱳ ᱴᱚᱞᱟ ᱨᱮ ᱛᱟᱦᱮᱱ ᱜᱮᱭᱟ ᱦᱤᱸᱥᱟᱹ ᱥᱩᱭᱟᱹ ᱦᱤᱨᱠᱟᱹᱵᱟᱫᱤ, ᱦᱮᱸ ᱪᱮ? ᱱᱟᱥᱮ ᱱᱟᱥᱮ ᱡᱟᱦᱟᱸᱭ ᱢᱟᱨᱟᱝ ᱚᱜᱼᱟᱭ, ᱦᱩᱰᱤᱧ ᱚᱜᱼᱟᱭ, ᱚᱱᱟ ᱦᱩᱰᱤᱧ ᱢᱟᱨᱟᱝ ᱛᱟᱦᱮᱱ ᱜᱮᱭᱟ᱾ ᱢᱮᱱᱠᱷᱟᱱ ᱚᱠᱟ ᱚᱠᱟ ᱨᱮᱪᱚᱝ ᱰᱷᱮᱨ ᱚᱱᱟ ᱜᱮᱠᱚ ᱰᱟᱹᱱ ᱡᱩᱜᱤᱱ ᱠᱚ ᱮᱢᱟᱱ ᱵᱷᱩᱛ ᱯᱨᱮᱛ ᱠᱚ ᱧᱩᱛᱩᱢ ᱟᱠᱟᱫᱼᱟ᱾ ᱢᱮᱱᱠᱷᱟᱱ ᱚᱱᱟ ᱠᱚᱫᱚ ᱟᱹᱰᱤ ᱰᱷᱮᱨ ᱵᱟᱝ ᱠᱟᱛᱮ ᱚᱱᱟ ᱫᱚ ᱦᱤᱸᱥᱟᱹ ᱥᱩᱭᱟᱹ ᱠᱟᱱᱟ᱾ ᱟᱵᱚ ᱦᱤᱸᱥᱟᱹ ᱥᱩᱭᱟᱹ ᱠᱷᱚᱱ ᱦᱚᱸ ᱟᱵᱚᱨᱮᱱ ᱦᱚᱲ ᱵᱟᱧᱪᱟᱣ ᱦᱩᱭ ᱟᱵᱚᱱᱟ᱾ ᱡᱟᱦᱟᱸᱭ ᱡᱩᱫᱤ ᱢᱟᱲᱟᱝ ᱠᱟᱱᱟᱭ, ᱩᱱᱤ ᱦᱚᱲ ᱵᱚ ᱯᱟᱸᱡᱟᱭᱮᱭᱟ, ᱩᱱᱤ ᱪᱮᱫ ᱞᱮᱠᱟᱭ ᱰᱮᱵᱷᱞᱚᱯᱮᱜᱼᱟ, ᱚᱱᱟᱛᱮ ᱟᱵᱚ ᱦᱚᱸᱵᱚ ᱢᱟᱲᱟᱝᱚᱜᱼᱟ᱾ ᱡᱩᱫᱤ ᱡᱟᱦᱟᱸ ᱵᱮᱝᱠ ᱢᱮᱱᱮᱡᱟᱨ ᱮ ᱵᱮᱱᱟᱣ ᱮᱱᱟᱭ, ᱟᱨᱦᱚᱸ ᱠᱚᱲᱟ ᱠᱚ ᱪᱮᱠᱟ ᱵᱮᱝᱠ ᱢᱮᱱᱮᱡᱟᱨ ᱯᱮ ᱵᱮᱱᱟᱜᱼᱟ, ᱚᱱᱟ ᱨᱤᱠᱟᱹᱭ ᱢᱟ, ᱦᱮᱸ ᱪᱮ? ᱟᱫᱚ ᱱᱚᱝᱠᱟ ᱠᱚ ᱟᱹᱰᱤᱜᱟᱱ ᱡᱤᱱᱤᱥ ᱟᱨᱚ ᱠᱟᱹᱢᱤ ᱨᱮᱭᱟᱜ ᱢᱮᱱᱟᱜ ᱛᱟᱵᱚᱱᱟ᱾ ᱱᱤᱛᱚᱜ ᱫᱚ ᱥᱩᱫᱷᱩ ᱱᱤᱭᱟᱹ ᱜᱮᱵᱚ ᱠᱟᱹᱢᱤ ᱟᱠᱟᱫᱼᱟ ᱡᱮ ᱢᱟᱹᱡᱷᱤ ᱯᱟᱨᱜᱟᱱᱟ ᱢᱟᱦᱟᱞ, ᱡᱟᱦᱟᱸ ᱵᱷᱟᱨᱚᱛ ᱡᱟᱠᱟᱛ ᱧᱩᱛᱩᱢ ᱛᱮᱵᱚ ᱵᱟᱲᱟᱭ ᱠᱟᱱᱟ, ᱱᱚᱣᱟ ᱦᱚᱸ ᱟᱹᱰᱤ ᱪᱮᱦᱨᱟ ᱵᱚ ᱠᱟᱹᱢᱤ ᱠᱟᱱ ᱛᱟᱦᱮᱸᱫ᱾ ᱵᱤᱪ ᱨᱮ ᱠᱤᱪᱷᱩ ᱜᱟᱱ ᱚᱱᱠᱟᱱ ᱜᱚᱢᱠᱮ ᱠᱚᱠᱚ ᱚᱰᱚᱠ ᱮᱱᱟ, ᱡᱟᱦᱟᱸᱭ ᱱᱚᱣᱟ ᱵᱷᱟᱨᱚᱛ ᱡᱟᱠᱟᱛ ᱨᱮᱱ ᱟᱹᱫᱤᱵᱟᱹᱥᱤ ᱠᱚ ᱢᱟᱹᱡᱷᱤ ᱠᱚ ᱯᱟᱨᱜᱟᱱᱟ ᱵᱮᱵᱚᱥᱛᱷᱟ ᱠᱚ ᱡᱟᱦᱟᱸ ᱢᱤᱫ ᱨᱮᱭᱟᱜ ᱛᱟᱦᱮᱸ ᱠᱟᱱᱟ, ᱚᱱᱟ ᱩᱭᱦᱟᱹᱨ ᱠᱩᱠᱢᱩ ᱫᱚᱠᱚ ᱨᱟᱹᱯᱩᱫ ᱪᱟᱵᱟ ᱠᱮᱫᱟ᱾ ᱵᱮᱝᱜᱚᱞ ᱨᱤᱱ ᱦᱚᱲ ᱢᱤᱫ ᱫᱷᱟᱣ ᱢᱮᱱ ᱞᱮᱠᱷᱟᱱ ᱠᱚ ᱡᱟᱨᱣᱟᱜ ᱛᱟᱦᱮᱸᱫ᱾ ᱵᱷᱟᱥᱟ ᱨᱮᱭᱟᱜ ᱟᱱᱫᱳᱞᱚᱱ ᱢᱮ, ᱡᱩᱫᱤ ᱵᱷᱟᱥᱟ ᱥᱟᱠᱥᱮᱥ ᱮᱱᱟ, ᱰᱤᱭᱩ ᱴᱩ ᱵᱮᱝᱜᱚᱞ ᱨᱤᱱ ᱦᱚᱲ᱾ ᱱᱤᱛᱚᱜ ᱢᱚᱢᱚᱛᱟ ᱥᱚᱨᱠᱟᱨ ᱡᱟᱦᱟᱸ ᱛᱤᱱᱟᱹᱜ ᱜᱮ ᱚᱞᱪᱤᱠᱤ ᱥᱮ ᱟᱹᱫᱤᱵᱟᱹᱥᱤ ᱠᱚ ᱚᱸᱰᱮ ᱞᱟᱹᱜᱤᱫ ᱮ ᱵᱷᱟᱹᱞᱟᱹᱭ ᱠᱟᱹᱢᱤ ᱠᱟᱱᱟ, ᱰᱤᱭᱩ ᱴᱩ ᱟᱵᱚᱨᱮᱱ ᱚᱸᱰᱮ ᱨᱤᱱ ᱦᱚᱲ᱾ ᱩᱱᱠᱩ ᱦᱩᱡᱩᱢ, ᱟᱵᱚᱣᱟᱜ ᱥᱚᱢᱢᱮᱞᱚᱱ ᱨᱮ ᱚᱸᱰᱮ 500 ᱦᱚᱲ ᱡᱟᱨᱣᱟᱜ ᱛᱮ ᱢᱩᱥᱠᱤᱞ, ᱚᱸᱰᱮ 5000 ᱠᱷᱚᱱ ᱰᱷᱮᱨ ᱦᱚᱲ ᱠᱚ ᱡᱟᱨᱣᱟᱜᱼᱟ᱾ ᱦᱮᱸ ᱥᱮ, ᱰᱮᱞᱤᱜᱮᱴ ᱟᱛᱮ ᱚᱲᱟᱜ ᱚᱲᱟᱜ ᱠᱷᱚᱱ ᱜᱤᱫᱽᱨᱟᱹ ᱯᱤᱫᱽᱨᱟᱹ ᱥᱟᱱᱟᱢ ᱠᱚ ᱦᱤᱡᱩᱜᱼᱟ᱾ ᱩᱱᱠᱩ ᱦᱚᱲ ᱨᱟᱹᱯᱩᱫ ᱠᱮᱫ ᱠᱚᱣᱟᱭ, ᱡᱟᱦᱟᱸᱭ ᱟᱵᱚ ᱵᱚ ᱯᱟᱹᱛᱭᱟᱹᱣᱟᱭ ᱠᱟᱱ ᱛᱟᱦᱮᱸᱫ, ᱡᱟᱦᱟᱸᱭ ᱠᱷᱟᱹᱛᱤᱨ ᱛᱮ ᱱᱚᱣᱟ ᱵᱮᱱᱟᱣ ᱮᱱᱟ ᱵᱷᱟᱨᱚᱛ ᱡᱟᱠᱟᱛ ᱨᱮ᱾ ᱟᱫᱚ ᱠᱚ ᱢᱮᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱪᱮᱫᱟᱜ ᱵᱷᱮᱜᱟᱨ ᱟᱨ ᱢᱟᱹᱡᱷᱤ ᱯᱟᱨᱜᱟᱱᱟ ᱢᱟᱦᱟᱞ ᱟᱵᱚ ᱱᱚᱣᱟ ᱠᱚᱞᱦᱟᱱ ᱮᱨᱤᱭᱟ ᱪᱮᱫᱟᱜ ᱵᱷᱮᱜᱟᱨ? ᱟᱫᱚ ᱡᱚᱠᱷᱚᱱ ᱞᱟᱹᱭᱟᱫ ᱠᱚᱣᱟ ᱡᱮ ᱢᱟᱹᱡᱷᱤ ᱛᱟᱦᱮᱱ ᱛᱩᱞᱩᱡ ᱡᱩᱫᱤ ᱢᱟᱹᱡᱷᱤᱢ ᱵᱮᱱᱟᱣᱮ ᱠᱟᱱᱟ, ᱮᱱᱠᱷᱟᱱ ᱚᱱᱟ ᱚᱠᱟ ᱥᱚᱝᱵᱤᱫᱷᱟᱱᱮ ᱢᱮᱱᱮᱫᱼᱟ? ᱯᱟᱨᱜᱟᱱᱟ ᱛᱟᱦᱮᱱ ᱛᱩᱞᱩᱡ ᱯᱟᱨᱜᱟᱱᱟᱢ ᱵᱮᱱᱟᱣᱮ ᱠᱟᱱᱟ, ᱚᱠᱟᱭ ᱢᱮᱱᱮᱫᱼᱟ? ᱛᱮᱦᱮᱧ ᱚᱱᱠᱟᱜᱮ ᱟᱵᱚ ᱛᱟᱞᱟᱨᱮ ᱟᱹᱰᱤᱜᱟᱱ ᱦᱚᱲ ᱢᱮᱱᱟᱜ ᱠᱚᱣᱟ ᱡᱟᱦᱟᱸ ᱚᱱᱟ ᱠᱚ ᱠᱟᱹᱢᱤᱭᱮᱫᱼᱟ᱾ ᱥᱟᱞᱠᱷᱟᱱ ᱢᱩᱨᱢᱩ ᱠᱚᱨᱚᱱᱰᱤ ᱨᱮ ᱢᱟᱹᱡᱷᱤ ᱵᱮᱱᱟᱣ ᱠᱮᱫᱮᱭᱟᱭ, ᱡᱩᱜᱽᱥᱟᱞᱚᱭ ᱨᱮ ᱯᱟᱨᱜᱟᱱᱟᱭ ᱵᱮᱱᱟᱣ ᱠᱮᱫᱮᱭᱟᱭ, ᱫᱷᱟᱲ ᱫᱤᱥᱚᱢ ᱨᱮ ᱯᱟᱨᱜᱟᱱᱟᱭ ᱵᱮᱱᱟᱣ ᱠᱮᱫᱮᱭᱟᱭ, ᱚᱠᱟ ᱯᱚᱧᱪᱟᱭᱮᱛ ᱠᱚᱨᱮ ᱪᱚ ᱯᱟᱨᱜᱟᱱᱟᱭ ᱵᱮᱱᱟᱣ ᱠᱮᱫ ᱠᱚᱣᱟᱭ᱾ ᱢᱟᱭᱟ, ᱟᱨ ᱱᱚᱝᱠᱟ ᱫᱚ ᱟᱵᱚᱣᱟᱜ ᱥᱚᱢᱟᱡᱽ ᱵᱟᱧᱪᱟᱜᱼᱟ, ᱥᱟᱶᱛᱟ ᱵᱟᱧᱪᱟᱜᱼᱟ? ᱡᱚᱛᱚ ᱮᱱᱠᱷᱟᱱ ᱩᱱᱤ ᱡᱷᱟᱲᱠᱷᱚᱸᱰ ᱫᱤᱥᱚᱢ ᱯᱟᱨᱴᱤ, ᱵᱤᱡᱮᱯᱤ ᱢᱮᱱᱟᱭ, ᱩᱱᱤ ᱦᱚᱸᱭ ᱵᱮᱱᱟᱣ ᱠᱚᱣᱟᱭ, ᱠᱚᱝᱜᱨᱮᱥ ᱩᱱᱤ ᱦᱚᱸᱭ ᱵᱮᱱᱟᱣ ᱠᱚᱣᱟᱭ᱾ ᱢᱟ, ᱟᱨᱦᱚᱸ ᱚᱱᱟ ᱨᱮ ᱥᱤᱥᱴᱮᱢ, ᱟᱹᱰᱤᱜᱟᱱ ᱜᱟᱭᱤᱰᱞᱟᱭᱤᱱ, ᱩᱱᱤ ᱚᱞᱚᱜ ᱯᱟᱲᱦᱟᱣ ᱫᱚᱨᱠᱟᱨ, ᱩᱱᱤᱭᱟᱜ ᱠᱟᱨᱭᱚᱠᱟᱞ 3 ᱥᱟᱞ ᱛᱟᱦᱮᱱᱟ, ᱟᱨᱦᱚᱸ ᱪᱩᱱᱟᱹᱣ ᱦᱩᱭᱩᱜᱼᱟ᱾ ᱡᱟᱦᱟᱸ ᱜᱮ ᱪᱩᱱᱟᱹᱣ ᱯᱚᱫᱽᱫᱷᱚᱛᱤ ᱦᱮᱡ ᱮᱱᱟ, ᱮᱱᱠᱷᱟᱱ ᱜᱮ ᱪᱟᱵᱟᱭᱮᱱᱟ ᱥᱚᱢᱟᱡᱽ ᱡᱚᱛᱚᱣᱟᱜ᱾ ᱢᱤᱫᱴᱤᱡ ᱟᱹᱛᱩ ᱨᱮᱜᱮ 10ᱴᱤ ᱠᱚᱲᱟ ᱢᱟᱹᱡᱷᱤ ᱞᱟᱹᱜᱤᱫ ᱠᱚ ᱫᱟᱹᱵᱤᱫᱟᱨᱤᱭᱟ᱾ ᱟᱨ ᱚᱠᱚᱭ ᱪᱚ ᱫᱟᱲᱮᱭᱮᱱᱟᱭ, ᱟᱨ ᱚᱠᱚᱭ ᱪᱚ ᱵᱟᱠᱚ ᱫᱟᱲᱮ ᱞᱮᱱᱟ, ᱩᱱᱠᱩ ᱵᱤᱯᱟᱪ ᱱᱟᱹᱠᱩ ᱯᱟᱪ᱾ ᱵᱤᱪᱟᱹᱨ ᱦᱩᱭᱩᱜᱼᱟ, ᱚᱸᱰᱮ ᱴᱟᱠᱨᱟ ᱴᱟᱠᱨᱤ᱾ ᱮᱱᱠᱷᱟᱱ ᱡᱟᱦᱟᱸ ᱟᱵᱚᱨᱮᱱ ᱥᱚᱢᱟᱡᱽ ᱨᱮ ᱟᱵᱚᱨᱮᱱ ᱦᱟᱯᱲᱟᱢ ᱠᱚ ᱵᱤᱪᱟᱹᱨ ᱛᱟᱦᱮᱸᱫ, ᱡᱮ ᱮᱠᱫᱚᱢ ᱥᱚᱛ ᱥᱟᱹᱨᱤ, ᱟᱨ ᱚᱱᱟ ᱢᱚᱬᱮ ᱢᱚᱠᱟ ᱛᱚᱯᱟᱥᱮᱭᱟ ᱛᱟᱦᱮᱸᱫ ᱠᱚ, ᱵᱟᱭ ᱛᱚᱯᱟᱥᱮᱭᱟ, ᱱᱟᱹᱠᱩ ᱠᱚ ᱩᱴᱠᱟᱹᱣᱟ, ᱱᱟᱹᱠᱩ ᱠᱚ ᱛᱚᱯᱟᱥᱮᱭᱟ ᱠᱷᱟᱱ ᱱᱟᱹᱠᱩ ᱩᱴᱠᱟᱹᱣᱟ ᱠᱚ᱾ ᱟᱨ ᱚᱱᱟ ᱛᱮᱜᱮ ᱱᱮᱦᱚᱨ ᱯᱚᱨᱮ ᱦᱩᱭᱩᱜᱼᱟ᱾ ᱮᱱᱠᱷᱟᱱ ᱱᱚᱣᱟ ᱠᱚᱫᱚ ᱮᱠᱫᱚᱢ ᱵᱟᱹᱲᱤᱡ ᱡᱤᱱᱤᱥ ᱠᱟᱱᱟ᱾ ᱟᱵᱚ ᱡᱟᱦᱟᱸ ᱛᱤᱱᱟᱹᱜ ᱦᱩᱭ ᱫᱟᱲᱮᱭᱟᱜᱼᱟ, ᱢᱟᱱᱮ ᱫᱮᱥ ᱯᱟᱨᱜᱟᱱᱟ ᱠᱚ ᱮᱢᱟᱱ ᱠᱚᱴᱷᱮᱱ ᱱᱮᱦᱚᱨ ᱦᱚᱸ ᱦᱩᱭᱩᱜ ᱠᱟᱱᱟ ᱡᱮ ᱱᱚᱜᱼᱚᱭ ᱡᱮ ᱠᱳᱨᱳᱱᱟ ᱫᱟᱨᱟᱭ ᱛᱮ ᱵᱟᱨᱭᱟ ᱯᱮᱭᱟ ᱢᱤᱴᱤᱝ ᱵᱟᱝ ᱫᱚᱦᱚ ᱫᱟᱲᱮᱭᱟᱫᱟ, ᱱᱩᱠᱩ ᱯᱟᱹᱨᱥᱤ ᱥᱤᱧ ᱪᱟᱸᱫᱚ ᱢᱟᱦᱟᱞ ᱢᱟᱰᱣᱟ, ᱱᱩᱠᱩ ᱦᱚᱸ ᱪᱤᱴᱷᱤ ᱚᱞᱟᱫ ᱠᱚ ᱛᱟᱦᱮᱸᱫ, ᱟᱫᱚ ᱠᱳᱨᱳᱱᱟ ᱫᱟᱨᱟᱭ ᱛᱮ ᱵᱟᱝ ᱫᱩᱲᱩᱵ ᱦᱩᱭ ᱞᱮᱱᱟ᱾ ᱢᱤᱫ ᱫᱷᱟᱣ ᱫᱚ ᱠᱚᱨᱚᱱᱰᱤ ᱨᱮ ᱦᱚᱦᱚᱣᱟᱫ ᱠᱚ ᱛᱟᱦᱮᱸᱫ᱾ ᱩᱱᱠᱩ ᱢᱤᱫ ᱯᱟᱹᱴᱤ ᱠᱚ ᱛᱟᱦᱮᱸ ᱠᱟᱱᱟ, ᱡᱟᱦᱟᱸᱭ ᱯᱚᱱᱰᱤᱛ ᱨᱚᱜᱷᱩᱱᱟᱛᱷ ᱢᱩᱨᱢᱩ, ᱢᱤᱫᱴᱤᱡ ᱠᱚᱲᱟ ᱴᱤᱝᱠᱩ ᱢᱩᱨᱢᱩ, ᱵᱷᱤᱢᱣᱟᱨ ᱢᱩᱨᱢᱩ, ᱩᱱᱠᱩ ᱢᱤᱫ ᱜᱮᱠᱚ ᱛᱟᱦᱮᱸ ᱠᱟᱱᱟ᱾ ᱴᱟᱠᱟ ᱯᱩᱭᱥᱟᱹ ᱴᱟᱴᱟ ᱠᱳᱢᱯᱟᱱᱤᱭᱟᱜ ᱨᱮᱯᱮᱡ ᱛᱮᱠᱚ ᱵᱟᱠᱚ ᱜᱟᱯᱟᱞ ᱞᱮᱱᱟ, ᱵᱷᱮᱜᱟᱨ ᱮᱱᱟ ᱠᱚ᱾ ᱩᱱᱠᱩ ᱱᱤᱛᱚᱜ ᱦᱟᱱᱟ ᱚᱨᱜᱟᱱᱟᱭᱡᱮᱥᱚᱱ ᱠᱚ ᱵᱮᱱᱟᱣ ᱠᱮᱜᱼᱟ ᱵᱷᱮᱜᱟᱨ, ᱟᱨ ᱚᱱᱛᱮ ᱨᱮ ᱚᱱᱟ ᱠᱚ ᱚᱥᱟᱨ ᱯᱟᱥᱱᱟᱣ ᱡᱟᱦᱟᱸ ᱱᱩᱠᱩ ᱠᱚ ᱞᱟᱹᱭᱮᱜᱼᱟ᱾ ᱟᱨ ᱩᱱᱠᱩ ᱪᱮᱫ ᱠᱚᱠᱚ ᱠᱟᱹᱢᱤᱭᱮᱜᱼᱟ, ᱵᱩᱫᱷᱮᱥ ᱥᱚᱨᱵᱚ ᱢᱮᱛᱟᱭ ᱠᱟᱱᱟ, "ᱟᱢ ᱨᱤᱯᱳᱨᱴᱤᱝ ᱢᱮ", ᱩᱱᱤ ᱞᱟᱹᱭᱮᱜᱼᱟ, "ᱵᱟᱝᱟ, ᱱᱚᱣᱟ ᱫᱚ ᱟᱵᱚᱣᱟᱜ ᱤᱭᱟᱹ ᱠᱷᱚᱱ ᱵᱟᱹᱲᱤᱡᱚᱜ ᱠᱟᱱᱟ, ᱟᱯᱮ ᱠᱟᱹᱢᱤ ᱯᱮ, ᱫᱷᱚᱨᱚᱢ ᱧᱩᱛᱩᱢ ᱫᱚ ᱟᱞᱚᱯᱮ ᱵᱟᱹᱲᱤᱡᱟ᱾"